ᱥᱟᱶᱦᱮᱫ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱢᱚᱫᱚᱱ ᱢᱳᱦᱚᱱ ᱢᱟᱱᱰᱤᱭᱟᱜ ᱚᱞ ᱠᱟᱨᱟᱢ ᱰᱟᱹᱨ ᱜᱟᱢᱟᱢ ᱯᱟᱲᱦᱟᱣ ᱟᱵᱚᱱ, ᱟᱸᱡᱚᱢ ᱟᱵᱚᱱ᱾ ᱱᱚᱣᱟ ᱠᱟᱨᱟᱢ ᱰᱟᱹᱨ ᱜᱟᱢᱟᱢ ᱫᱚ 2014 ᱥᱟᱞ ᱨᱮ ᱯᱳᱭᱞᱳ ᱩᱪᱷᱟᱹᱱ ᱞᱮᱱᱟ ᱟᱨ ᱱᱚᱣᱟ ᱨᱮᱱ ᱩᱪᱷᱟᱹᱱᱤᱡ ᱫᱚ ᱦᱩᱭᱩᱜ ᱠᱟᱱᱟᱭ ᱥᱟᱫᱷᱚᱱ ᱠᱩᱢᱟᱨ ᱢᱟᱱᱰᱤ, on behalf of Pilchu Publishers, Village Pedda, Post Office Lodda Brahmandiha, via Hadmasara, District Bankura, West Bengal. ᱚᱱᱚᱞᱤᱭᱟᱹ ᱢᱚᱫᱚᱱ ᱢᱳᱦᱚᱱ ᱢᱟᱱᱰᱤ ᱫᱚ ᱢᱤᱫ ᱥᱚᱨᱮᱥ ᱜᱟᱢᱟᱢ ᱚᱱᱚᱞᱤᱭᱟᱹ ᱞᱮᱠᱟᱛᱮᱭ ᱞᱮᱠᱷᱟᱜ ᱠᱟᱱᱟ᱾ ᱩᱱᱤᱭᱟᱜ ᱚᱞ ᱜᱟᱢᱟᱢ ᱠᱚᱫᱚ ᱦᱩᱭᱩᱜ ᱠᱟᱱᱟ ᱢᱟᱹᱛᱤ ᱢᱟᱹᱭ, ᱡᱟᱦᱟᱸ ᱜᱟᱢᱟᱢ ᱫᱚ 2008 ᱥᱟᱞ ᱨᱮ ᱩᱪᱷᱟᱹᱱ ᱟᱠᱟᱱᱟ, ᱟᱨ ᱩᱱᱤᱭᱟᱜ ᱫᱚᱥᱟᱨ ᱜᱟᱢᱟᱢ ᱫᱚ ᱦᱩᱭᱩᱜ ᱠᱟᱱᱟ ᱱᱚᱣᱟ ᱠᱟᱨᱟᱢ ᱰᱟᱹᱨ᱾ ᱱᱚᱣᱟ ᱫᱚ 2014 ᱥᱟᱞ ᱨᱮ ᱩᱪᱷᱟᱹᱱ ᱟᱠᱟᱱᱟ᱾ ᱪᱚᱞᱚ ᱛᱚᱵᱮ ᱧᱮᱞ ᱞᱮᱜᱮ ᱵᱚᱱ ᱜᱟᱢᱟᱢ᱾ ᱢᱤᱫ ᱡᱚᱠᱷᱮᱡ, ᱮᱱᱮᱜᱮ ᱢᱤᱫ ᱜᱷᱟᱹᱲᱤ ᱢᱟᱲᱟᱝ ᱢᱤᱫ ᱪᱚᱦᱴᱟ ᱨᱟᱫ ᱨᱟᱫᱮ ᱫᱟᱜ ᱡᱟᱹᱲᱤ ᱟᱠᱟᱫᱟ᱾ ᱟᱥᱟᱲ ᱪᱟᱸᱫᱳ ᱨᱮᱭᱟᱜ ᱫᱟᱜ ᱡᱟᱹᱲᱤ ᱠᱟᱱ ᱨᱮᱦᱚᱸ ᱡᱟᱹᱯᱩᱫ ᱨᱮᱭᱟᱜ ᱫᱟᱜ ᱡᱟᱹᱲᱤ ᱫᱚ ᱵᱟᱝ ᱠᱟᱱᱟ᱾ ᱫᱟᱜ ᱡᱟᱹᱲᱤ ᱛᱟᱭᱚᱢ ᱥᱤᱨᱦᱤ ᱜᱷᱩᱴᱩ ᱠᱩᱞᱦᱤ ᱴᱷᱟᱱᱢᱟᱱ ᱠᱩᱴᱷᱟᱹᱲ ᱜᱮ ᱧᱮᱞᱚᱜ ᱠᱟᱱᱟ᱾ ᱫᱟᱜ ᱡᱟᱹᱲᱤ ᱛᱟᱭᱚᱢ ᱡᱮᱞᱮᱠᱟ ᱠᱩᱞᱦᱤ ᱞᱚᱥᱚᱫ ᱠᱚᱜᱼᱟ, ᱚᱱᱠᱟ ᱫᱚ ᱵᱟᱝ ᱞᱚᱥᱚᱫ ᱟᱠᱟᱱᱟ᱾ ᱠᱩᱞᱦᱤ ᱠᱚᱨᱮ ᱢᱤᱫ ᱵᱟᱨ ᱯᱮᱲᱟ ᱠᱚ ᱩᱰᱩᱠᱚᱜ ᱠᱟᱱᱟ᱾ ᱜᱤᱫᱽᱨᱟᱹ ᱠᱚ ᱫᱟᱹᱲ ᱵᱟᱲᱟᱭ ᱠᱟᱱᱟ᱾ ᱦᱤᱡᱩᱜ ᱥᱮᱱᱚᱜ ᱠᱟᱱᱟ ᱠᱚ ᱟᱹᱛᱩ ᱨᱮᱱ ᱦᱚᱲ ᱠᱚᱦᱚᱸ᱾ ᱠᱩᱞᱦᱤ ᱢᱩᱪᱟᱹᱫ ᱨᱮ ᱯᱟᱹᱦᱤᱞ ᱨᱮᱭᱟᱜ ᱛᱚᱞ ᱠᱩᱧ, ᱚᱱᱟ ᱠᱩᱧ ᱠᱷᱚᱱ ᱜᱮ ᱧᱩ ᱫᱟᱜ ᱠᱚ ᱞᱩ ᱤᱫᱤᱭᱟ ᱟᱹᱛᱩ ᱦᱚᱲ᱾ ᱱᱟᱣᱟ ᱥᱟᱹᱲᱤ ᱛᱮ ᱵᱟᱸᱫᱮ ᱠᱟᱛᱮ ᱫᱟᱜ ᱞᱩ ᱠᱚ ᱦᱤᱡᱩᱜ ᱥᱮᱱᱚᱜ ᱠᱟᱱᱟ ᱠᱩᱲᱤ ᱜᱤᱫᱽᱨᱟᱹ ᱠᱚ᱾ ᱱᱚᱣᱟ ᱱᱟᱣᱟ ᱥᱟᱹᱲᱤ ᱛᱮ ᱵᱟᱸᱫᱮ ᱠᱟᱛᱮ ᱦᱟᱨᱟ ᱦᱟᱹᱞᱤᱡ ᱯᱩᱛᱞᱤ ᱵᱟᱸᱫᱮ ᱩᱢᱮᱨ ᱠᱩᱲᱤ ᱜᱤᱫᱽᱨᱟᱹ ᱠᱚ ᱟᱹᱰᱤ ᱪᱚᱦᱚᱸᱠ ᱠᱚ ᱧᱮᱞᱚᱜ ᱠᱟᱱᱟ᱾ ᱟᱫᱚᱢ ᱠᱚᱫᱚ ᱥᱟᱹᱲᱤ ᱞᱩᱜᱽᱲᱤ ᱡᱮᱞᱮᱧ ᱧᱚᱜ ᱜᱮᱛᱮ ᱵᱟᱝ ᱠᱚ ᱵᱟᱸᱫᱮ ᱥᱟᱢᱴᱟᱣ ᱫᱟᱲᱮᱭᱟᱜ ᱠᱟᱱᱟ, ᱮᱱ ᱨᱮᱦᱚᱸ ᱦᱟᱨᱟ ᱩᱢᱮᱨ ᱦᱚᱲᱢᱚ ᱨᱮ ᱟᱹᱰᱤ ᱢᱚᱡᱽ ᱠᱚ ᱧᱮᱞᱚᱜ ᱠᱟᱱᱟ᱾ ᱚᱵᱮᱨ ᱨᱮᱱᱟᱜ ᱫᱟᱜ ᱡᱟᱹᱲᱤ ᱛᱟᱭᱚᱢ ᱜᱚᱴᱟ ᱫᱤᱥᱚᱢ ᱟᱨᱟᱜ ᱜᱮ ᱵᱮᱨ ᱰᱩᱵᱩᱡᱚᱜ ᱨᱮᱭᱟᱜ ᱢᱟᱨᱥᱟᱞ ᱛᱮ ᱟᱨᱥᱟᱞ ᱠᱟᱛᱮ ᱵᱮᱨ ᱮ ᱰᱩᱵᱩᱡ ᱟᱠᱟᱱᱟ᱾ ᱢᱤᱫ ᱜᱷᱟᱹᱲᱤᱡ ᱢᱟᱲᱟᱝ ᱜᱮ᱾ ᱵᱮᱨ ᱰᱩᱵᱩᱡ ᱛᱟᱭᱚᱢ ᱜᱤᱫᱽᱨᱟᱹ ᱠᱚᱠᱚ ᱫᱟᱹᱲ ᱵᱟᱲᱟ ᱟᱠᱟᱫᱟ ᱠᱩᱞᱦᱤ ᱠᱷᱚᱱ ᱜᱚᱰᱟ, ᱜᱚᱰᱟ ᱠᱷᱚᱱ ᱵᱟᱹᱭᱦᱟᱹᱲ ᱦᱟᱹᱵᱤᱡ᱾ ᱟᱥᱟᱱ ᱢᱟᱰᱟ ᱟᱠᱟᱫᱟ ᱠᱚ ᱜᱚᱴᱟ ᱠᱩᱞᱦᱤ᱾ ᱵᱟᱹᱭ ᱵᱟᱹᱭ ᱛᱮ ᱧᱩᱛᱟᱹᱛ ᱥᱮᱴᱮᱨ ᱟᱠᱟᱱᱟ᱾ ᱧᱩᱛᱟᱹᱛ ᱥᱮᱴᱮᱨ ᱟᱠᱟᱱᱟ ᱥᱤᱨᱦᱤ ᱜᱷᱩᱴᱩ ᱠᱩᱞᱦᱤ ᱛᱟᱞᱟ ᱛᱮᱦᱚᱸ᱾ ᱥᱟᱺᱜᱤᱧ ᱠᱷᱚᱱ ᱜᱮ ᱟᱠᱚ ᱚᱲᱟᱜ ᱨᱮᱱᱟᱜ ᱠᱩᱞᱦᱤ ᱯᱤᱸᱰᱟᱹ ᱨᱮ ᱦᱮᱸᱪᱮᱠ ᱵᱟᱹᱛᱤ ᱡᱩᱞᱩᱜ ᱠᱟᱱᱟ᱾ ᱚᱱᱟ ᱟᱞᱚ ᱨᱮᱱᱟᱜ ᱢᱟᱨᱥᱟᱞ ᱛᱮ ᱧᱩᱛᱟᱹᱛ ᱪᱤᱨᱟᱹ ᱠᱟᱛᱮ ᱯᱟᱨᱚᱢ ᱦᱤᱡᱩᱜ ᱠᱟᱱᱟ ᱟᱹᱰᱤ ᱥᱟᱺᱜᱤᱧ᱾ ᱟᱨ ᱚᱱᱟ ᱢᱟᱨᱥᱟᱞ ᱛᱮ ᱟᱨᱥᱟᱞ ᱟᱠᱟᱱ ᱠᱩᱞᱦᱤ ᱦᱚᱨ ᱥᱮᱫ ᱜᱮ ᱥᱚᱱᱚᱛ ᱫᱚ ᱢᱤᱫ ᱨᱤᱦᱤᱴ ᱛᱮ ᱠᱚᱭᱚᱜ ᱦᱟᱯᱮ ᱟᱠᱟᱫᱟᱭ᱾ ᱠᱩᱲᱤ ᱜᱤᱫᱽᱨᱟᱹ ᱠᱚ, ᱵᱟᱹᱦᱩᱲᱤᱭᱟᱹ ᱠᱚ ᱫᱟᱜ ᱞᱩ ᱦᱤᱡᱩᱜ ᱥᱮᱱᱚᱜ ᱚᱠᱛᱮ ᱟᱠᱚ ᱟᱠᱚ ᱠᱚ ᱚᱨ ᱚᱯᱚᱨᱚᱜ ᱠᱟᱱᱟ᱾ ᱦᱤᱡᱩᱜ ᱥᱮᱱᱚᱜ ᱚᱠᱛᱮ ᱜᱮ ᱥᱮᱨᱮᱧ ᱠᱚ ᱡᱷᱟᱞᱠᱟᱣ ᱮᱫᱟ ᱜᱩᱦᱩᱲ ᱜᱩᱦᱩᱲ ᱨᱟᱦᱟᱛᱮ᱾ ᱫᱷᱤᱱᱟᱹᱱ ᱱᱟᱦᱟᱜ ᱚᱠᱚᱭ ᱚᱠᱟᱴᱟᱜ ᱠᱚ ᱥᱮᱨᱮᱧᱟ, ᱚᱱᱟ ᱞᱟᱹᱜᱤᱫ ᱜᱮᱠᱚ ᱨᱟᱯᱟᱡᱚᱜ ᱠᱟᱱᱟ᱾ ᱠᱩᱲᱤ ᱜᱤᱫᱽᱨᱟᱹ ᱠᱚ ᱦᱤᱡᱩᱜ ᱠᱷᱟᱱ ᱜᱮ ᱥᱚᱱᱚᱛ ᱫᱚ ᱩᱱᱠᱩ ᱜᱮ ᱛᱟᱱ ᱢᱟᱱᱮ ᱠᱚᱭᱚᱜ ᱦᱚᱫ ᱮᱫ ᱠᱚᱣᱟ᱾ ᱯᱟᱪᱮᱫ ᱜᱮ ᱩᱱᱠᱩ ᱥᱟᱶ ᱦᱚᱯᱚᱱ ᱢᱟᱹᱭ ᱦᱤᱨᱟᱹᱢᱩᱱᱤ ᱫᱟᱜ ᱞᱩᱞᱩᱭ ᱦᱤᱡᱩᱜ ᱠᱟᱱ᱾ ᱦᱤᱨᱟᱹᱢᱟᱹᱭ ᱦᱮᱡ ᱛᱚᱨᱟ ᱞᱮᱱᱠᱷᱟᱱ ᱢᱤᱫ ᱫᱷᱟᱣ ᱮ ᱧᱮᱞ ᱠᱮᱭᱟ ᱟᱭᱟᱜ ᱵᱟᱨ ᱢᱮᱫ ᱛᱮ᱾ ᱧᱮᱞ ᱠᱮᱭᱟᱭ ᱟᱡ ᱨᱮᱱ ᱢᱤᱥᱨᱟ ᱦᱤᱨᱟᱹᱢᱟᱹᱭ ᱪᱮᱫ ᱞᱮᱠᱟᱭ ᱧᱮᱞᱚᱜ ᱠᱟᱱᱟ᱾ ᱱᱚᱛᱮ ᱥᱚᱱᱚᱛᱟᱜ ᱢᱮᱫ ᱠᱤᱱ ᱨᱮ ᱢᱮᱫ ᱫᱟᱜ ᱯᱮᱲᱮ ᱯᱮᱲᱮᱜ ᱠᱟᱱ ᱛᱟᱭᱟ ᱡᱷᱟᱨᱱᱟ ᱫᱟᱜ ᱞᱮᱠᱟ᱾ ᱢᱮᱫ ᱠᱤᱱ ᱡᱚᱫ ᱡᱚᱫ ᱛᱮ ᱠᱚᱭᱚᱜ ᱮᱫ ᱠᱚᱣᱟᱭ ᱩᱱᱠᱩ ᱫᱟᱜ ᱞᱩ ᱠᱩᱲᱤ ᱜᱤᱫᱽᱨᱟᱹ ᱠᱚ᱾ ᱠᱚᱭᱚᱜ ᱠᱚᱭᱚᱜ ᱛᱮ ᱢᱮᱫ ᱠᱤᱱ ᱢᱤᱫ ᱫᱷᱟᱣ ᱠᱟᱛᱮ ᱡᱷᱟᱯᱥᱟ ᱜᱚᱫᱚᱜ ᱠᱟᱱ ᱛᱟᱭᱟ᱾ ᱥᱚᱱᱚᱛ ᱛᱤᱦᱤᱧ ᱥᱤᱨᱦᱤ ᱜᱷᱩᱴᱩ ᱟᱹᱛᱩ ᱯᱩᱨᱩᱵ ᱱᱟᱠᱷᱟ ᱠᱩᱞᱦᱤ ᱢᱩᱪᱟᱹᱫ ᱠᱷᱚᱱ ᱥᱟᱺᱜᱤᱧ ᱨᱮ ᱟᱭᱳ ᱢᱤᱥᱨᱟ ᱠᱷᱚᱱ ᱥᱟᱦᱟᱨᱮ ᱰᱤᱸᱰᱟᱹ ᱰᱮᱨᱟ ᱠᱟᱛᱮ ᱛᱟᱦᱮᱸ ᱦᱩᱭ ᱟᱠᱟᱱ ᱛᱟᱭᱟ᱾ ᱛᱤᱦᱤᱧ ᱟᱹᱛᱩ ᱢᱚᱬᱮ ᱦᱚᱲ ᱛᱮ ᱢᱟᱹᱡᱷᱤ ᱦᱟᱲᱟᱢ ᱥᱟᱶᱛᱟ ᱨᱮᱱᱟᱜ ᱥᱤᱭᱟᱹᱡᱟᱹᱨᱤ ᱟᱹᱨᱤ ᱟᱨᱟᱣ ᱠᱟᱛᱮ ᱟᱭᱳ ᱢᱤᱥᱨᱟ ᱴᱷᱮᱱ ᱠᱷᱚᱱ ᱠᱚ ᱞᱟᱜᱟ ᱥᱟᱦᱟ ᱟᱠᱟᱫᱮᱭᱟ᱾ ᱞᱟᱜᱟ ᱥᱟᱦᱟ ᱟᱠᱟᱫᱮᱭᱟ ᱠᱚ ᱵᱚᱭᱦᱟ ᱢᱤᱥᱨᱟ ᱫᱩᱞᱟᱹᱲ ᱠᱷᱚᱱ᱾ ᱠᱩᱞᱦᱤ ᱢᱩᱪᱟᱹᱫ ᱠᱩᱲᱤᱭᱟᱹ ᱚᱲᱟᱜ ᱨᱮᱱᱟᱜ ᱢᱤᱫ ᱠᱚᱬ ᱨᱮ ᱧᱩᱲᱩ ᱧᱩᱲᱩ ᱰᱤᱵᱟᱹ ᱡᱩᱞᱩᱜ ᱠᱟᱱᱟ᱾ ᱚᱱᱟ ᱠᱩᱲᱤᱭᱟᱹ ᱚᱲᱟᱜ ᱨᱮᱱᱟᱜ ᱜᱩᱡᱽᱞᱤ ᱡᱟᱸᱡᱽᱞᱟ ᱛᱮᱜᱮ ᱥᱚᱱᱚᱛ ᱫᱚ ᱠᱚᱭᱚᱜ ᱮᱫᱟᱭ ᱠᱩᱞᱦᱤ ᱨᱮᱱᱟᱜ ᱦᱤᱡᱩᱜ ᱦᱚᱨ ᱥᱮᱫ ᱜᱮ᱾ ᱠᱚᱭᱚᱜ ᱮᱫᱟᱭ ᱵᱟᱨ ᱵᱟᱨ᱾ ᱯᱟᱪᱮᱫ ᱜᱮ ᱦᱤᱨᱟᱹᱢᱟᱹᱭ ᱥᱟᱱᱟᱢ ᱦᱚᱲᱟᱜ ᱢᱮᱫ ᱠᱷᱚᱱ ᱫᱟᱱᱟᱝ ᱠᱟᱛᱮ ᱟᱡ ᱴᱷᱮᱱ ᱦᱮᱡ ᱠᱟᱛᱮ ᱢᱤᱫ ᱫᱷᱟᱣ ᱫᱟᱫᱟ ᱢᱮᱱᱛᱮ ᱦᱚᱦᱚᱣᱟᱭ ᱠᱷᱟᱱ ᱟᱭᱟᱜ ᱡᱤᱣᱤ ᱥᱟᱱᱟᱢ ᱨᱟᱣᱟᱞ ᱠᱚᱜ ᱛᱟᱭᱟ᱾ ᱢᱚᱱᱮᱨᱮ ᱠᱩᱠᱞᱤ ᱦᱮᱡ ᱟᱭ ᱠᱟᱱᱟ, ᱟᱭᱢᱟ ᱞᱮᱠᱟᱱ ᱠᱟᱛᱷᱟ ᱢᱚᱱᱮᱨᱮ ᱦᱮᱡ ᱟᱭ ᱠᱟᱱᱟ᱾ ᱛᱮᱦᱮᱧ ᱠᱤ ᱦᱚᱯᱚᱱ ᱢᱟᱹᱭ ᱵᱚᱭᱦᱟ ᱫᱩᱞᱟᱹᱲ ᱩᱱᱟᱹᱜ ᱥᱟᱴ ᱮ ᱦᱤᱲᱤᱧ ᱠᱮᱫᱟ? ᱥᱮ ᱥᱟᱶᱛᱟ ᱨᱮᱱᱟᱜ ᱥᱤᱭᱟᱹᱡᱟᱹᱨᱤ ᱠᱟᱛᱷᱟ ᱜᱮ ᱵᱟᱝ ᱮ ᱛᱟᱞᱚᱢ ᱯᱟᱨᱚᱢ ᱫᱟᱲᱮᱭᱟᱜ ᱠᱟᱱᱟ? ᱥᱮ ᱟᱹᱛᱩ ᱦᱚᱲᱟᱜ ᱠᱟᱛᱷᱟ ᱵᱚᱛᱚᱨ ᱛᱮ ᱚᱲᱟᱜ ᱠᱷᱚᱱ ᱵᱟᱝ ᱮ ᱵᱟᱦᱮᱨ ᱫᱟᱲᱮᱭᱟᱜ ᱠᱟᱱᱟ? ᱥᱮ ᱟᱡ ᱞᱮᱠᱟᱜᱮ ᱚᱯᱚᱢᱟᱱ ᱨᱮᱱᱟᱜ ᱵᱚᱨᱥᱮ ᱥᱮᱸᱜᱮᱞ ᱡᱩᱞᱩᱜ ᱠᱟᱱᱟ ᱟᱭᱟᱜ ᱠᱚᱲᱟᱢ ᱛᱟᱞᱟ ᱨᱮᱦᱚᱸ, ᱡᱟᱦᱟᱸ ᱨᱮᱱᱟᱜ ᱡᱷᱟᱸᱡᱽ ᱛᱮ, ᱡᱟᱦᱟᱸ ᱨᱮᱱᱟᱜ ᱮᱞᱟᱝ ᱛᱟᱹᱯᱤᱥ ᱛᱮ ᱢᱚᱱᱮ ᱡᱤᱣᱤ ᱥᱟᱱᱟᱢ ᱜᱚᱥᱚ ᱢᱩᱞᱤᱱ ᱟᱠᱟᱱ ᱛᱟᱭᱟ? ᱚᱱᱟ ᱜᱚᱥᱚ ᱢᱩᱞᱤᱱ ᱢᱮᱫᱦᱟ ᱟᱛᱮ ᱪᱤᱠᱟᱹᱛᱮ ᱟᱡ ᱫᱟᱫᱟ ᱴᱷᱮᱱᱮ ᱧᱮᱯᱮᱞᱟ? ᱥᱮ ᱱᱤᱭᱟᱹ ᱢᱚᱬᱮ ᱛᱩᱨᱩᱭ ᱪᱟᱸᱫᱚ ᱟᱡ ᱵᱟᱹᱱᱩᱭ ᱛᱮ ᱵᱚᱭᱦᱟ ᱢᱤᱥᱨᱟ ᱫᱩᱞᱟᱹᱲ ᱥᱟᱺᱜᱤᱧ ᱜᱚᱫ ᱟᱠᱟᱱᱟ? ᱥᱟᱹᱨᱤᱜᱮ ᱚᱠᱟᱴᱟᱜ ᱡᱮ ᱴᱷᱤᱠᱟ, ᱥᱚᱱᱚᱛ ᱟᱡ ᱛᱮᱦᱚᱸ ᱴᱷᱤᱠ ᱥᱟᱺᱦᱤᱡ ᱵᱟᱝ ᱮ ᱩᱢᱟᱹᱱ ᱫᱟᱲᱮᱭᱟᱜ ᱠᱟᱱᱟ᱾ ᱡᱟᱦᱟᱸᱭ ᱢᱤᱥᱨᱟ ᱦᱩᱰᱤᱧ ᱦᱩᱰᱤᱧ ᱠᱷᱚᱱ ᱦᱮᱢ ᱦᱮᱢ ᱛᱮᱭ ᱦᱟᱨᱟ ᱟᱠᱟᱫᱮᱭᱟ, ᱜᱚᱜᱚ ᱵᱟᱵᱟ ᱛᱟᱹᱠᱤᱱ ᱡᱚᱠᱷᱚᱱ ᱫᱤᱠᱩ ᱠᱚᱣᱟᱜ ᱠᱟᱹᱢᱤ ᱠᱤᱱ ᱪᱟᱞᱟᱜ ᱛᱟᱦᱮᱱᱟ, ᱦᱚᱲᱟᱜ ᱦᱟᱥᱟ ᱠᱤᱱ ᱠᱟᱹᱢᱤ ᱛᱟᱦᱮᱱᱟ, ᱩᱱ ᱡᱷᱚᱛᱚ ᱦᱚᱲ ᱛᱚ ᱟᱡ ᱜᱮ ᱥᱤᱛᱩᱝ ᱠᱷᱚᱱᱮ ᱩᱢᱩᱞ ᱟᱠᱟᱫᱮᱭᱟ᱾ ᱠᱟᱹᱴᱤᱡ ᱵᱤᱫᱟᱹᱞ ᱨᱮ ᱟᱡ ᱜᱮᱛᱚ ᱦᱮᱢ ᱠᱟᱛᱮ ᱟᱭᱳ ᱴᱷᱮᱱ ᱱᱩᱱᱩ ᱡᱚᱝ ᱮ ᱤᱫᱤᱭᱮ ᱠᱟᱱ ᱛᱟᱦᱮᱱᱟ᱾ ᱟᱡ ᱜᱮᱛᱚ ᱛᱟᱨᱮᱱ ᱨᱮ ᱜᱷᱚᱲᱟ ᱠᱟᱛᱮ ᱦᱟᱱᱟ ᱦᱟᱥᱟ ᱠᱷᱟᱹᱫᱟᱹᱱ ᱠᱷᱚᱱ ᱱᱚᱣᱟ ᱦᱟᱥᱟ ᱠᱷᱟᱹᱫᱟᱹᱱ ᱛᱮᱭ ᱟᱥᱮᱱ ᱵᱟᱲᱟ ᱟᱠᱟᱫᱮᱭᱟ᱾ ᱥᱤᱛᱩᱝ ᱡᱚᱦᱚᱜ ᱫᱟᱨᱮ ᱩᱢᱩᱞ ᱨᱮ ᱫᱩᱲᱩᱵ ᱠᱟᱛᱮ ᱟᱡ ᱜᱮᱛᱚᱭ ᱞᱚᱠᱷᱟ ᱜᱩᱴᱤ ᱠᱷᱮᱞᱮ ᱥᱮᱬᱟ ᱟᱠᱟᱣᱫᱮᱭᱟ᱾ ᱜᱚᱜᱚ ᱵᱟᱵᱟ ᱛᱟᱹᱠᱤᱱ ᱡᱟᱦᱟᱸ ᱩᱰᱟᱹᱝ ᱫᱟᱜ ᱢᱟᱹᱰᱤ ᱠᱤᱱ ᱫᱚᱦᱚ ᱦᱚᱴᱚ ᱠᱟᱜᱼᱟ, ᱚᱱᱟᱜᱮ ᱥᱚᱱᱚᱛ ᱫᱚ ᱟᱡ ᱵᱟᱝ ᱡᱚᱢ ᱠᱟᱛᱮ ᱦᱤᱨᱟᱹᱢᱟᱹᱭᱮ ᱡᱚᱢ ᱦᱚᱪᱚ ᱟᱠᱟᱫᱮᱭᱟ᱾ ᱚᱱᱟ ᱠᱚ ᱦᱤᱨᱟᱹᱢᱟᱹᱭ ᱥᱟᱱᱟᱢᱟᱜ ᱮ ᱦᱤᱲᱤᱧ ᱩᱛᱟᱹᱨ ᱠᱮᱫᱟ? ᱦᱮᱸ ᱪᱚᱝ, ᱚᱠᱚᱭᱮ ᱞᱟᱹᱭ ᱠᱮᱭᱟ? ᱠᱩᱲᱤ ᱜᱤᱫᱽᱨᱟᱹ ᱢᱚᱱᱮ ᱵᱟᱱ ᱥᱟᱞᱟᱜ ᱫᱟᱜ ᱞᱮᱠᱟ, ᱚᱠᱟ ᱥᱮᱫ ᱮᱢ ᱱᱟᱞᱟ ᱤᱫᱤᱭᱟ, ᱚᱱᱛᱮ ᱜᱮ ᱢᱚᱦᱰᱟ ᱪᱟᱞᱟᱜᱼᱟ᱾ ᱠᱩᱲᱤ ᱜᱤᱫᱟᱹᱨ ᱫᱚ ᱡᱩᱨᱤ ᱫᱩᱞᱟᱹᱲ ᱠᱚ ᱧᱟᱢ ᱞᱮᱠᱷᱟᱱ ᱥᱟᱱᱟᱢᱟᱜ ᱠᱚ ᱦᱤᱲᱤᱧ ᱩᱛᱟᱹᱨ ᱜᱚᱫᱟ᱾ ᱥᱚᱱᱚᱛ ᱛᱤᱦᱤᱧ ᱩᱭᱦᱟᱹᱨ ᱦᱮᱡ ᱟᱭ ᱠᱟᱱᱟ ᱟᱭᱟᱜ ᱚᱵᱷᱟᱜᱤᱭᱟᱹ ᱡᱤᱭᱚᱱ ᱨᱮᱱᱟᱜ ᱠᱟᱛᱷᱟ᱾ ᱢᱟᱨᱟᱝ ᱫᱟᱫᱟ ᱦᱩᱭ ᱠᱟᱛᱮ ᱦᱚᱸ ᱟᱡ ᱨᱮᱱ ᱢᱤᱥᱨᱟ ᱵᱟᱨ ᱛᱤᱛᱮ ᱫᱟᱹᱣᱲᱟᱹ ᱨᱮ ᱵᱟᱝ ᱮ ᱥᱮᱯᱮᱧ ᱛᱩᱞ ᱫᱟᱲᱮᱭᱟᱫᱮᱭᱟ᱾ ᱢᱤᱥᱨᱟ ᱢᱚᱱᱮ ᱨᱮ ᱱᱤᱱ ᱩᱰᱟᱹᱝ ᱛᱷᱤᱨᱞᱟᱹ ᱵᱟᱝ ᱮ ᱮᱢ ᱫᱟᱲᱮᱭᱟᱫᱮᱭᱟ, ᱵᱟᱝ ᱮ ᱢᱮᱱ ᱫᱟᱲᱮᱭᱟᱫᱮᱭᱟ, "ᱟᱞᱚᱢ ᱦᱤᱲᱤᱧᱟ ᱢᱟᱹᱭ ᱟᱭᱳ ᱫᱩᱞᱟᱹᱲ, ᱟᱞᱚᱢ ᱦᱤᱲᱤᱧᱟ ᱢᱟᱹᱭ ᱫᱟᱫᱟ ᱫᱩᱞᱟᱹᱲ, ᱠᱩᱲᱤ ᱜᱤᱫᱽᱨᱟᱹ ᱡᱚᱱᱚᱢ ᱮᱴᱟᱜ ᱚᱲᱟᱜ᱾" ᱥᱤᱨᱦᱤ ᱜᱷᱩᱴᱩ ᱨᱮᱱᱟᱜ ᱠᱩᱞᱦᱤ ᱢᱩᱪᱟᱹᱫ ᱠᱷᱚᱱ ᱥᱟᱦᱟᱨᱮ ᱢᱤᱫ ᱠᱩᱲᱤᱭᱟᱹ ᱚᱲᱟᱜ ᱨᱮ ᱛᱚᱯᱟᱜ ᱯᱟᱨᱠᱚᱢ ᱨᱮ ᱫᱩᱲᱩᱵ ᱠᱟᱛᱮ ᱥᱚᱱᱚᱛ ᱱᱚᱣᱟ ᱠᱟᱛᱷᱟ ᱠᱚᱭ ᱩᱭᱦᱟᱹᱨ ᱡᱚᱝ ᱠᱟᱱᱟ᱾ ᱟᱨ ᱢᱤᱫ ᱫᱷᱟᱣ ᱠᱟᱛᱮᱭ ᱠᱚᱭᱚᱜ ᱮᱫᱟ ᱛᱟᱞᱟ ᱠᱩᱞᱦᱤ ᱥᱮᱫ᱾ ᱟᱡ ᱛᱤᱦᱤᱧ ᱟᱠᱚ ᱚᱲᱟᱜ ᱠᱷᱚᱱ ᱥᱟᱺᱜᱤᱧ ᱨᱮ ᱦᱮᱱᱟᱭ ᱨᱮᱦᱚᱸ, ᱢᱟᱨᱥᱟᱞ ᱛᱮ ᱟᱨᱥᱟᱞ ᱟᱠᱟᱱ ᱛᱮ ᱩᱱᱠᱩ ᱚᱲᱟᱜ ᱥᱩᱨ ᱜᱮᱭ ᱧᱮᱞ ᱧᱟᱢ ᱮᱫᱟ᱾ ᱱᱚᱛᱮ ᱥᱤᱨᱦᱤ ᱜᱷᱩᱴᱩ ᱨᱟᱹᱥᱤ ᱟᱹᱛᱩ ᱡᱮᱞᱮᱧ ᱠᱩᱞᱦᱤ ᱨᱮᱱᱟᱜ ᱯᱚᱪᱷᱤᱢ ᱱᱟᱠᱷᱟ ᱨᱮᱦᱚᱸ ᱵᱤᱡᱽᱞᱤ ᱵᱟᱹᱛᱤ ᱛᱮ ᱢᱟᱨᱥᱟᱞ ᱟᱠᱟᱱᱟ ᱡᱷᱟᱠ ᱡᱷᱟᱠ᱾ ᱯᱟᱱᱛᱮ ᱯᱟᱱᱛᱮ ᱵᱤᱡᱽᱞᱤ ᱵᱟᱹᱛᱤ ᱨᱮᱱᱟᱜ ᱢᱟᱨᱥᱟᱞ ᱟᱹᱰᱤ ᱥᱟᱺᱜᱤᱧ ᱠᱷᱚᱱ ᱧᱮᱞ ᱧᱟᱢᱚᱜ ᱠᱟᱱᱟ᱾ ᱟᱸᱡᱚᱢᱚᱜ ᱠᱟᱱᱟ ᱥᱮᱨᱮᱧ ᱨᱟᱦᱟ, ᱟᱸᱡᱚᱢ ᱦᱤᱡᱩᱜ ᱠᱟᱱᱟ ᱨᱮᱜᱽᱲᱟ ᱢᱮᱥᱟ ᱛᱩᱢᱫᱟᱜ ᱴᱟᱢᱟᱠ ᱨᱮᱭᱟᱜ ᱨᱤᱦᱤᱲ ᱵᱤᱫᱤᱲ ᱥᱟᱰᱮ᱾ ᱱᱟᱢᱟᱞ ᱫᱤᱥᱚᱢ ᱠᱷᱚᱱ ᱦᱮᱡ ᱠᱟᱛᱮ ᱥᱚᱱᱚᱛ ᱛᱤᱦᱤᱧ ᱢᱤᱫ ᱦᱟᱯᱛᱟ ᱦᱚᱸ ᱟᱹᱣᱨᱤ ᱦᱩᱭᱩᱜᱼᱟ᱾ ᱟᱡ ᱫᱚᱭ ᱢᱚᱱᱮ ᱟᱹᱱᱤᱡ ᱛᱟᱦᱮᱱᱟ, ᱟᱢᱵᱟᱵᱚᱛᱤ ᱨᱮ ᱟᱹᱛᱩ ᱫᱤᱥᱚᱢ ᱦᱮᱡ ᱠᱟᱛᱮ ᱟᱢᱵᱟᱵᱚᱛᱤ ᱨᱮᱱᱟᱜ ᱩᱞ ᱠᱟᱱᱴᱷᱟᱲ ᱠᱚ ᱡᱚᱢ ᱵᱟᱲᱟ ᱠᱟᱛᱮ ᱜᱮᱭ ᱨᱩᱣᱟᱹᱲ ᱪᱟᱞᱟᱜᱼᱟ᱾ ᱢᱮᱱᱠᱷᱟᱱ ᱩᱱᱟᱹᱜ ᱥᱟᱴ ᱫᱚ ᱵᱟᱝ ᱮ ᱨᱩᱣᱟᱹᱲ ᱫᱟᱲᱮᱭᱟᱫᱟ᱾ ᱢᱟᱹᱱᱢᱤ ᱢᱚᱱᱮᱭᱟᱵᱚᱱ ᱢᱤᱫ ᱟᱨ ᱠᱟᱹᱢᱤ ᱨᱮ ᱧᱟᱢᱚᱜᱼᱟ ᱟᱨ ᱢᱤᱫ ᱞᱮᱠᱟ᱾ ᱢᱚᱱᱮ ᱨᱮᱱᱟᱜ ᱩᱭᱦᱟᱹᱨ ᱵᱷᱟᱵᱽᱱᱟ ᱥᱟᱶ ᱠᱟᱹᱢᱤ ᱠᱚ ᱵᱟᱝ ᱡᱚᱲ ᱞᱟᱹᱜᱤᱫᱚᱜ ᱜᱮᱭᱟ᱾ ᱛᱟᱲᱟᱢ ᱰᱟᱦᱟᱨ ᱨᱮ ᱠᱟᱹᱢᱤ ᱠᱚ ᱟᱹᱰᱤ ᱛᱮᱫ ᱦᱟᱱᱛᱮ ᱱᱟᱛᱮ ᱦᱮᱨᱯᱷᱮᱨ ᱜᱚᱫᱚᱜ ᱜᱮᱭᱟ᱾ ᱥᱤᱨᱦᱤ ᱜᱷᱩᱴᱩ ᱟᱹᱛᱩ ᱦᱚᱲ ᱥᱚᱱᱚᱛᱮ ᱦᱤᱡᱩᱜ ᱦᱤᱞᱳᱜ ᱪᱮᱫ ᱞᱮᱠᱟ ᱠᱚ ᱜᱟᱨᱥᱟ ᱜᱟᱞᱮ ᱵᱟᱲᱟᱭᱮᱱᱟ, ᱪᱮᱫ ᱛᱟᱹᱱᱤᱡ ᱞᱮᱠᱟ ᱠᱚ ᱫᱟᱹᱲ ᱵᱟᱲᱟ ᱠᱮᱫᱟ᱾ ᱟᱡ ᱡᱮ ᱦᱤᱞᱳᱜ ᱱᱟᱢᱟᱞ ᱠᱷᱚᱱ ᱟᱠᱚ ᱚᱲᱟᱜ ᱛᱮᱭ ᱦᱮᱡ ᱮᱱᱟ, ᱩᱱ ᱫᱚᱢᱮ ᱦᱚᱲ ᱟᱡ ᱧᱮᱧᱮᱞ ᱞᱟᱹᱜᱤᱫ ᱠᱚ ᱧᱤᱨ ᱦᱮᱡ ᱮᱱᱟ ᱟᱠᱚ ᱚᱲᱟᱜ ᱛᱮ᱾ ᱜᱤᱫᱽᱨᱟᱹ ᱯᱤᱫᱽᱨᱟᱹ, ᱦᱟᱲᱟᱢ ᱵᱩᱰᱷᱤ, ᱥᱟᱱᱟᱢ ᱞᱮᱠᱟᱱ ᱦᱚᱲ᱾ ᱵᱟᱝ ᱫᱚ ᱟᱡ ᱧᱮᱧᱮᱞ ᱜᱮ ᱩᱱᱟᱹᱜ ᱠᱚ ᱧᱤᱨ ᱦᱮᱡ ᱮᱱ, ᱵᱟᱝ ᱫᱚ ᱪᱮᱫ᱾ ᱟᱡ ᱥᱟᱶᱛᱮ ᱡᱟᱦᱟᱸᱭ ᱱᱟᱢᱟᱞ ᱠᱚ ᱪᱟᱞᱟᱣ ᱞᱮᱱ, ᱩᱱᱠᱩ ᱛᱷᱚ ᱟᱹᱫᱩᱜ ᱥᱟᱹᱫᱩᱜ ᱫᱚᱢᱮ ᱠᱚ ᱠᱩᱞᱤ ᱮᱴᱮᱡᱮᱫ ᱠᱟᱱᱟ, ᱪᱮᱫᱟᱜ ᱩᱱᱟᱹᱜ ᱵᱤᱞᱚᱢᱮᱱᱟ? ᱪᱮᱫᱟᱜ ᱮᱠᱞᱟ ᱜᱮᱭ ᱦᱮᱡ ᱮᱱᱟ? ᱱᱚᱝᱠᱟᱱ ᱟᱭᱢᱟ ᱞᱮᱠᱟᱱ ᱠᱟᱛᱷᱟ ᱠᱚ ᱠᱩᱞᱤᱭᱮ ᱠᱟᱱᱟ᱾ ᱥᱚᱱᱚᱛ ᱦᱚᱸ ᱠᱟᱹᱢᱤ ᱵᱟᱝ ᱪᱟᱵᱟ ᱦᱚᱫᱚᱜ ᱠᱟᱱ ᱨᱮᱱᱟᱜ ᱠᱟᱛᱷᱟᱭ ᱞᱟᱹᱭᱟᱫ ᱠᱚᱣᱟ᱾ ᱦᱟᱱᱟ ᱱᱟᱣᱟ ᱫᱚᱢᱮ ᱠᱚ ᱞᱟᱸᱫᱟ ᱵᱟᱲᱟᱣᱟᱭ ᱠᱟᱱᱟ᱾ ᱥᱚᱱᱚᱛ ᱦᱚᱸ ᱞᱟᱸᱫᱟ ᱠᱟᱛᱷᱟ ᱜᱮᱭ ᱨᱚᱲ ᱨᱩᱣᱟᱹᱲᱟᱫ ᱠᱚᱣᱟ ᱥᱟᱱᱟᱢ ᱠᱚ᱾ ᱥᱚᱱᱚᱛ ᱦᱤᱡᱩᱜ ᱚᱠᱛᱮ ᱟᱡ ᱟᱭᱳ ᱫᱚ ᱚᱠᱟ ᱛᱮ ᱪᱚᱭ ᱪᱟᱞᱟᱣ ᱞᱮᱱᱟ᱾ ᱠᱷᱟᱱ ᱦᱤᱨᱟᱹᱢᱟᱹᱭ ᱜᱮ ᱞᱚᱴᱟ ᱨᱮ ᱫᱟᱜ ᱮ ᱛᱟᱝ ᱟᱫᱮ ᱛᱟᱦᱮᱸ ᱠᱟᱱᱟ ᱟᱡ ᱫᱟᱫᱟ᱾ ᱵᱩᱜᱤ ᱵᱟᱹᱲᱤᱡ ᱠᱟᱛᱷᱟ ᱠᱚ ᱦᱤᱨᱟᱹᱢᱟᱹᱭ ᱜᱮᱭ ᱠᱩᱞᱤ ᱞᱮᱫᱮᱭᱟ᱾ ᱞᱟᱸᱫᱟ ᱞᱟᱸᱫᱟ ᱛᱮ ᱟᱹᱴᱩ ᱯᱟᱹᱴᱩ ᱱᱟᱢᱟᱞ ᱥᱟᱸᱫᱮᱥ ᱠᱚᱭ ᱧᱮᱞ ᱦᱚᱫ ᱠᱮᱫᱟ᱾ ᱥᱚᱱᱚᱛ ᱡᱷᱚᱛᱚ ᱠᱚᱜᱮ ᱟᱭᱟᱜ ᱜᱷᱮᱸᱴ ᱨᱮᱱᱟᱜ ᱥᱟᱸᱫᱮᱥ ᱞᱟᱹᱰᱩᱭ ᱪᱟᱞ ᱵᱟᱲᱟᱣᱟᱫ ᱠᱚᱣᱟ᱾ ᱵᱟᱡᱚᱞ ᱫᱚ ᱱᱟᱢᱟᱞ ᱞᱟᱹᱰᱩ ᱡᱚᱢ ᱡᱚᱢ ᱛᱮ ᱟᱭᱟᱜ ᱠᱟᱛᱷᱟ ᱠᱚᱭ ᱠᱩᱞᱤ ᱞᱮᱫᱮᱭᱟ᱾ ᱥᱚᱱᱚᱛ ᱞᱟᱸᱫᱟ ᱞᱟᱸᱫᱟ ᱛᱮ ᱛᱮᱞᱟ ᱠᱚᱭ ᱮᱢᱟᱫ ᱛᱟᱭᱟ᱾ ᱵᱟᱡᱚᱞ ᱫᱚ ᱥᱚᱱᱚᱛ ᱨᱮᱱ ᱥᱠᱩᱞ ᱪᱟᱞᱟᱜ ᱚᱠᱛᱚ ᱨᱮᱱ ᱜᱟᱛᱮ᱾ ᱵᱟᱡᱚᱞ ᱟᱨ ᱥᱚᱱᱚᱛ ᱫᱚᱢᱮ ᱠᱤᱱ ᱜᱟᱛᱮᱜ ᱛᱟᱦᱮᱱᱟ᱾ ᱵᱟᱡᱚᱞ ᱴᱷᱮᱱ ᱫᱚ ᱥᱟᱱᱟᱢ ᱠᱟᱛᱷᱟᱭ ᱞᱟᱹᱭ ᱛᱟᱦᱮᱱᱟ᱾ ᱵᱟᱡᱚᱞ ᱦᱚᱸ ᱥᱚᱱᱚᱛ ᱴᱷᱮᱱ ᱥᱟᱱᱟᱢ ᱵᱩᱜᱤ ᱵᱟᱹᱲᱤᱡ ᱠᱟᱛᱷᱟᱭ ᱜᱟᱞᱢᱟᱨᱟᱣ ᱛᱟᱦᱮᱱᱟ᱾ ᱟᱡ ᱦᱤᱡᱩᱜ ᱦᱤᱞᱳᱜ ᱵᱟᱡᱚᱞ ᱛᱟᱹᱠᱤᱱ ᱚᱵᱮᱨ ᱚᱠᱛᱮ ᱜᱟᱰᱟ ᱥᱮᱫ ᱫᱟᱬᱟᱱ ᱠᱤᱱ ᱪᱟᱞᱟᱣ ᱞᱮᱱᱟ᱾ ᱵᱟᱡᱚᱞ ᱫᱚ ᱥᱠᱩᱞ ᱨᱮᱱᱟᱜ ᱠᱟᱛᱷᱟ ᱠᱚᱭ ᱞᱟᱹᱭᱟᱭ ᱠᱟᱱᱟ᱾ ᱥᱠᱩᱞ ᱨᱮ ᱜᱟᱛᱮ ᱠᱚ ᱥᱚᱱᱚᱛᱟᱜ ᱠᱟᱛᱷᱟ ᱠᱚ ᱠᱩᱞᱤᱭᱮ ᱜᱮᱭᱟ ᱢᱮᱱᱛᱮ ᱵᱟᱡᱚᱞᱮ ᱞᱟᱹᱭ ᱠᱮᱫᱟ᱾ ᱵᱟᱡᱚᱞᱮ ᱢᱮᱱ ᱜᱚᱫ ᱠᱮᱫᱟ, "ᱦᱮᱸᱫᱟᱭᱟ ᱥᱚᱱᱚᱛ, ᱟᱹᱛᱩ ᱫᱤᱥᱚᱢ ᱫᱚ ᱮᱠᱟᱞ ᱛᱮᱢ ᱦᱤᱲᱤᱧ ᱜᱚᱫ ᱠᱮᱫᱟ? ᱩᱱᱟᱹᱜ ᱦᱚᱲ ᱠᱚ ᱨᱩᱣᱟᱹᱲ ᱦᱮᱡ ᱮᱱᱟ, ᱟᱢ ᱫᱚ ᱚᱠᱟᱨᱮᱢ ᱛᱟᱦᱮᱸ ᱞᱮᱱ ᱜᱮᱭᱟ? ᱟᱢ ᱫᱚ ᱩᱱᱠᱩ ᱥᱟᱶ ᱫᱚ ᱵᱟᱝ ᱮᱢ ᱛᱟᱦᱮᱸ ᱠᱟᱱᱟ?" ᱥᱚᱱᱚᱛ ᱫᱚ ᱟᱹᱴᱩ ᱯᱟᱹᱴᱩᱭ ᱢᱮᱱ ᱜᱚᱫ ᱠᱮᱫᱟ, "ᱵᱟᱝᱟ ᱵᱟᱡᱚᱞ, ᱤᱧ ᱫᱚ ᱨᱚᱡᱚᱱ ᱛᱟᱠᱚ ᱥᱟᱶ ᱜᱤᱧ ᱛᱟᱦᱮᱸ ᱠᱟᱱᱟ᱾" ᱮᱠᱷᱚᱱᱚ ᱟᱭᱢᱟ ᱦᱚᱲ ᱜᱮ ᱦᱮᱱᱟᱜ ᱦᱟᱛᱟᱲ ᱠᱚᱣᱟ᱾ ᱤᱛᱟᱹ ᱦᱩᱲᱩ ᱠᱚ ᱟᱹᱣᱨᱤ ᱦᱟᱨᱟᱜᱼᱟ, ᱚᱱᱟᱛᱮ ᱦᱮᱱᱟᱜ ᱦᱟᱛᱟᱲ ᱠᱚᱜᱮᱭᱟ᱾ ᱱᱟᱢᱟᱞ ᱫᱤᱥᱚᱢ ᱨᱮ ᱨᱚᱡᱚᱱ ᱛᱟᱹᱠᱤᱱ ᱦᱚᱸ ᱟᱹᱠᱤᱱ ᱞᱮᱠᱟ ᱫᱚᱢᱮ ᱠᱤᱱ ᱜᱟᱛᱮᱜᱼᱟ᱾ ᱨᱚᱡᱚᱱ ᱛᱟᱹᱠᱤᱱ ᱫᱤᱱᱟᱹᱢ ᱜᱮ ᱵᱟᱡᱟᱨ ᱫᱟᱬᱟᱱ ᱠᱤᱱ ᱪᱟᱞᱟᱜ ᱛᱟᱦᱮᱱᱟ᱾ ᱟᱫᱚᱢ ᱫᱤᱱ ᱫᱚ ᱨᱮᱞ ᱥᱴᱮᱥᱚᱱ ᱦᱟᱹᱵᱤᱡ ᱦᱚᱸᱠᱤᱱ ᱪᱟᱞᱟᱜ ᱜᱮᱭᱟ᱾ ᱱᱚᱛᱮ ᱵᱮ ᱨᱮ ᱰᱩᱵᱩᱡ ᱠᱟᱛᱮ ᱧᱩᱦᱩᱢ ᱦᱤᱡᱩᱜ ᱠᱟᱱᱟ᱾ ᱜᱟᱰᱟ ᱟᱲᱮ ᱨᱮ ᱟᱴᱮᱫ ᱟᱠᱟᱫ ᱜᱟᱢᱪᱷᱟ ᱠᱚᱴᱟ ᱠᱟᱛᱮ ᱵᱟᱡᱚᱞ ᱟᱨ ᱥᱚᱱᱚᱛ ᱛᱟᱹᱠᱤᱱ ᱠᱤᱱ ᱵᱮᱨᱮᱫ ᱮᱱᱟ᱾ ᱯᱩᱞᱥᱩ ᱯᱩᱞᱥᱩᱞ ᱧᱩᱦᱩᱢ ᱧᱩᱛ ᱜᱚᱫ ᱟᱠᱟᱱᱟ᱾ ᱵᱟᱱᱟᱨ ᱦᱚᱲ ᱛᱟᱲᱟᱢ ᱠᱤᱱ ᱮᱦᱚᱵ ᱮᱱᱟ᱾ ᱛᱟᱲᱟᱢ ᱛᱟᱲᱟᱢ ᱛᱮ ᱦᱤᱡᱩᱜ ᱚᱠᱛᱮ ᱵᱟᱡᱚᱞ ᱫᱚ ᱥᱚᱢᱱᱤᱭᱟᱜ ᱠᱟᱛᱷᱟ ᱠᱚᱭ ᱞᱟᱹᱭᱮᱫ ᱛᱟᱦᱮᱱᱟ᱾ ᱥᱚᱢᱱᱤ ᱫᱚ ᱵᱟᱡᱚᱞ ᱨᱮᱱ ᱥᱠᱩᱞ ᱜᱟᱛᱮ᱾ ᱪᱮᱫ ᱢᱮᱱ ᱢᱮᱱᱛᱮ ᱪᱚ ᱵᱟᱡᱚᱞ ᱫᱚ ᱟᱡ ᱨᱮᱱ ᱜᱟᱛᱮ ᱠᱩᱲᱤᱭᱟᱜ ᱠᱟᱛᱷᱟᱭ ᱮᱢ ᱦᱚᱴᱚ ᱠᱟᱫᱟ᱾ ᱥᱚᱱᱚᱛ ᱦᱚᱸ ᱜᱟᱛᱮ ᱠᱩᱲᱤ ᱤᱫᱤ ᱠᱟᱛᱮ ᱟᱫᱚ ᱪᱮᱫ ᱠᱟᱛᱷᱟ ᱦᱚᱸ ᱵᱟᱭ ᱛᱮᱠᱷᱲᱟᱣ ᱞᱮᱫᱮᱭᱟ᱾ ᱵᱟᱡᱚᱞ ᱟᱨ ᱥᱚᱱᱚᱛ ᱚᱱᱟ ᱧᱩᱦᱩᱢ ᱧᱩᱛ ᱨᱮᱜᱮ ᱛᱟᱲᱟᱢ ᱛᱟᱲᱟᱢ ᱛᱮ ᱵᱟᱹᱭ ᱵᱟᱹᱭ ᱛᱮ ᱟᱹᱛᱩ ᱠᱤᱱ ᱵᱚᱞᱚᱭᱮᱱᱟ᱾ ᱵᱟᱡᱚᱞ ᱫᱚ ᱠᱩᱞᱦᱤ ᱛᱟᱞᱟ ᱦᱟᱹᱵᱤᱡ ᱥᱚᱱᱚᱛ ᱮ ᱟᱹᱜᱩ ᱦᱚᱴᱚ ᱠᱟᱫᱮᱭᱟ᱾ ᱟᱫᱚᱭ ᱢᱮᱱ ᱜᱚᱫ ᱠᱮᱫᱟ, "ᱮᱭᱟ ᱥᱚᱱᱚᱛ, ᱢᱟ ᱟᱫᱚ ᱪᱟᱞᱟᱜ ᱢᱮ, ᱤᱧ ᱫᱚ ᱟᱫᱚ ᱱᱚᱰᱮ ᱠᱷᱚᱱ ᱜᱤᱧ ᱨᱩᱣᱟᱹᱲ ᱠᱟᱱᱟ᱾" ᱠᱷᱟᱱ ᱵᱟᱡᱚᱞ ᱫᱚᱭ ᱨᱩᱣᱟᱹᱲ ᱮᱱᱟ᱾ ᱥᱚᱱᱚᱛ ᱫᱚ ᱛᱟᱲᱟᱢ ᱛᱟᱲᱟᱢ ᱛᱮ ᱟᱠᱚ ᱚᱲᱟᱜ ᱛᱮᱭ ᱥᱮᱴᱮᱨ ᱮᱱᱟ᱾ ᱯᱤᱸᱰᱟᱹ ᱨᱮ ᱞᱚᱱᱴᱷᱚᱱ ᱵᱟᱹᱛᱤ ᱫᱷᱚᱨᱟᱣ ᱠᱟᱛᱮ ᱦᱤᱨᱟᱹ ᱫᱚ ᱨᱟᱪᱟ ᱪᱩᱞᱦᱟᱹ ᱨᱮᱜᱮ ᱥᱮᱸᱜᱮᱞ ᱮ ᱡᱩᱞᱟᱜ ᱠᱟᱱᱟ᱾ ᱟᱡ ᱟᱭᱳ ᱚᱲᱟᱜ ᱯᱤᱸᱰᱟᱹ ᱨᱮ ᱩᱛᱩᱭ ᱜᱮᱫ ᱮᱫᱟ᱾ ᱥᱚᱱᱚᱛ ᱫᱚ ᱚᱠᱚᱭ ᱦᱚᱸ ᱪᱮᱫ ᱵᱟᱝ ᱢᱮᱱ ᱠᱟᱛᱮ ᱨᱟᱪᱟ ᱨᱮ ᱵᱮᱞ ᱟᱠᱟᱫ ᱯᱟᱨᱠᱚᱢ ᱨᱮᱭ ᱫᱩᱲᱩᱵ ᱮᱱᱟ᱾ ᱨᱟᱪᱟ ᱨᱮᱱᱟᱜ ᱯᱟᱨᱠᱚᱢ ᱨᱮ ᱫᱩᱲᱩᱵ ᱠᱟᱛᱮ ᱥᱚᱱᱚᱛ ᱛᱤᱦᱤᱧ ᱪᱮᱫ ᱞᱮᱠᱟ ᱪᱚ ᱱᱤᱥᱩᱱ ᱱᱤᱡᱷᱩᱢ ᱜᱮᱭ ᱟᱴᱠᱟᱨ ᱮᱫᱟ᱾ ᱯᱟᱪᱮᱫ ᱡᱟᱦᱟᱱ ᱪᱮᱫ ᱦᱩᱭ ᱟᱠᱟᱱ ᱥᱮ ᱪᱮᱫ? ᱤᱱᱟᱹ ᱢᱚᱱᱮ ᱠᱟᱛᱮ ᱥᱚᱱᱚᱛ ᱫᱚ ᱟᱡᱟᱜ ᱠᱷᱳᱜ ᱥᱟᱰᱮ ᱠᱮᱫᱟᱭ᱾ ᱟᱡ ᱜᱮᱭ ᱠᱷᱳᱜ ᱥᱟᱰᱮ ᱠᱮᱫᱟ᱾ ᱠᱷᱳᱜ ᱥᱟᱰᱮ ᱟᱸᱡᱚᱢ ᱛᱮ ᱟᱡ ᱟᱭᱳ ᱵᱷᱤᱱᱴᱤ ᱥᱟᱦᱟ ᱠᱟᱛᱮ ᱵᱟᱦᱟᱨ ᱥᱮᱡ ᱮ ᱦᱮᱡ ᱮᱱᱟ ᱟᱨᱮ ᱢᱮᱱ ᱜᱚᱫ ᱠᱮᱫᱟ, "ᱥᱚᱱᱚᱛ, ᱜᱟᱯᱟ ᱫᱚ ᱥᱮᱛᱟᱜ ᱨᱮᱜᱮ ᱟᱹᱛᱩ ᱦᱚᱲ ᱠᱚ ᱡᱟᱣᱨᱟᱜ ᱞᱟᱹᱜᱤᱫ᱾" ᱥᱚᱱᱚᱛ ᱫᱚ ᱵᱟᱝ ᱟᱸᱡᱚᱢ ᱟᱠᱟᱫ ᱞᱮᱠᱟ ᱟᱡ ᱟᱭᱳᱣᱟᱜ ᱠᱟᱛᱷᱟ ᱨᱮ ᱪᱮᱫ ᱦᱚᱸ ᱵᱟᱝ ᱮ ᱛᱮᱞᱟᱣᱟᱫ ᱛᱟᱭᱟ, ᱢᱮᱱᱠᱷᱟᱱ ᱢᱚᱱᱮ ᱨᱮ ᱠᱟᱛᱷᱟ ᱛᱮᱫ ᱟᱹᱰᱤ ᱟᱸᱴ ᱛᱟᱨᱠᱚ ᱛᱟᱹᱯᱤᱧ ᱟᱫᱮᱭᱟ᱾ ᱛᱟᱦᱚᱞᱮ ᱠᱤ ᱟᱡ ᱨᱮᱱ ᱠᱟᱨᱟᱢ ᱰᱟᱹᱨᱟᱱ ᱠᱟᱛᱷᱟ ᱜᱮ ᱡᱟᱦᱟᱸᱭ ᱯᱟᱪᱮᱫ ᱠᱚ ᱥᱟᱜᱟᱲ ᱟᱹᱜᱩ ᱟᱠᱟᱫ? ᱯᱟᱪᱮᱫ ᱩᱱᱤ ᱱᱤᱭᱮ ᱜᱮ ᱟᱡ ᱡᱟᱦᱟᱱᱟᱜ ᱢᱮᱛᱟᱭ ᱞᱟᱹᱜᱤᱫ ᱠᱚ ᱫᱩᱲᱩᱵ ᱡᱟᱣᱨᱟᱜ ᱞᱟᱹᱜᱤᱫ? ᱡᱩᱫᱤ ᱜᱮ ᱟᱡ ᱨᱮᱱ ᱠᱟᱨᱟᱢ ᱰᱟᱹᱨ ᱱᱤᱭᱮ ᱠᱟᱛᱷᱟ ᱠᱚ ᱢᱮᱛᱟᱭ ᱠᱷᱟᱱ ᱪᱮᱫ ᱮ ᱢᱮᱛᱟ ᱠᱚᱣᱟ? ᱟᱡ ᱛᱚ ᱡᱟᱦᱟᱸ ᱜᱮᱠᱚ ᱢᱮᱱ ᱦᱚᱪᱚ ᱟᱹᱱᱤᱡ ᱥᱮ, ᱟᱡ ᱛᱚ ᱠᱟᱨᱟᱢ ᱰᱟᱹᱨ ᱫᱚ ᱱᱚᱰᱮ ᱫᱚ ᱵᱟᱝ ᱮ ᱟᱹᱜᱩ ᱟᱠᱟᱫᱮᱭᱟ᱾ ᱛᱟᱦᱚᱞᱮ ᱪᱮᱫᱟᱜ ᱩᱱᱤ ᱱᱤᱭᱮ ᱠᱟᱛᱷᱟ ᱠᱚ ᱨᱟᱠᱟᱵᱟ? ᱱᱚᱝᱠᱟᱱ ᱟᱭᱢᱟ ᱞᱮᱠᱟᱱ ᱠᱩᱠᱞᱤ ᱥᱚᱱᱚᱛᱟᱜ ᱢᱚᱱᱮᱨᱮ ᱜᱩᱨᱞᱟᱹᱣ ᱟᱹᱪᱩᱨᱚᱜ ᱠᱟᱱᱟ᱾ ᱟᱡ ᱟᱭᱳ ᱫᱚ ᱪᱮᱫ ᱠᱚᱪᱚᱝ ᱵᱚᱠᱚᱛ ᱵᱚᱠᱚᱛ ᱮ ᱨᱚᱲ ᱤᱫᱤᱭᱮᱫ ᱜᱮᱭᱟ᱾ ᱠᱷᱟᱹᱞᱤ ᱟᱡ ᱟᱭᱳᱣᱟᱜ ᱪᱮᱞᱮ ᱵᱟᱹᱦᱩ ᱪᱚᱝ ᱟᱹᱜᱩᱭᱮ ᱨᱮᱱᱟᱝ ᱠᱟᱛᱷᱟ ᱛᱮᱫ ᱮ ᱟᱸᱡᱚᱢ ᱛᱮᱵᱟᱜ ᱠᱮᱫᱟ᱾ ᱢᱮᱱᱠᱷᱟᱱ ᱥᱚᱱᱚᱛ ᱫᱚ ᱟᱡ ᱢᱚᱱᱮᱛᱮ ᱟᱡ ᱜᱮᱭ ᱨᱚᱲ ᱵᱟᱲᱟ ᱡᱚᱝ ᱠᱟᱱᱟ᱾ ᱚᱠᱚᱭ ᱪᱮᱫ ᱦᱚᱸ ᱵᱟᱝ ᱮ ᱢᱮᱛᱟᱫ ᱠᱚᱣᱟ᱾ ᱮᱱ ᱦᱤᱞᱳᱜ ᱟᱝ ᱱᱤᱪᱷᱨᱟᱹ ᱥᱚᱭᱞᱟ ᱢᱚᱱᱮ ᱥᱚᱱᱚᱛᱟᱜ ᱢᱚᱪᱟ ᱨᱮᱱᱟᱝ ᱞᱟᱸᱫᱟ ᱵᱟᱨᱥᱤᱧ ᱟᱹᱣᱨᱤ ᱛᱮᱜᱮ ᱜᱚᱥᱚ ᱢᱚᱞᱤᱱ ᱩᱛᱟᱹᱨᱮᱱ ᱛᱟᱭᱟ᱾ ᱵᱟᱝ ᱫᱚ ᱚᱠᱚᱭᱟᱜ ᱞᱟᱹᱭ ᱪᱩᱜᱽᱞᱤ ᱠᱟᱛᱷᱟ ᱛᱮᱪᱚ, ᱵᱟᱝ ᱫᱚ ᱪᱮᱫ, ᱟᱹᱛᱩ ᱦᱚᱲ ᱫᱚ ᱛᱟᱞᱟ ᱠᱩᱞᱦᱤ ᱨᱮ ᱫᱩᱯᱲᱩᱵ ᱠᱚ ᱦᱚᱦᱚ ᱟᱠᱟᱫᱟ᱾ ᱜᱚᱰᱮᱛ ᱠᱟᱠᱟ ᱫᱚ ᱥᱤᱸᱜᱟᱹᱲ ᱨᱮᱜᱮ ᱚᱲᱟᱜ ᱚᱲᱟᱜ ᱥᱮᱱ ᱠᱟᱛᱮ ᱥᱟᱱᱟᱢ ᱠᱚᱭ ᱞᱟᱹᱭ ᱟᱠᱟᱫ ᱠᱚᱣᱟ, ᱜᱟᱯᱟ ᱫᱚ ᱡᱚᱠᱷᱚᱱ ᱚᱠᱚᱭ ᱦᱚᱸ ᱚᱠᱟ ᱛᱮᱦᱚᱸ ᱟᱞᱚᱵᱚ ᱪᱟᱞᱟᱜ ᱢᱟ᱾ ᱫᱩᱲᱩᱵ ᱜᱟᱞᱢᱟᱨᱟᱣ ᱫᱚ ᱥᱮᱛᱟᱜ ᱨᱮᱜᱮ ᱦᱩᱭᱩᱜᱼᱟ᱾ ᱛᱤᱱ ᱨᱮᱪᱚᱝ ᱦᱤᱨᱟᱹᱢᱟᱹᱭ ᱫᱚ ᱫᱟᱠᱟ ᱩᱛᱩ ᱤᱥᱤᱱ ᱠᱟᱛᱮ ᱚᱲᱟᱜ ᱛᱮᱭ ᱤᱫᱤ ᱠᱮᱫᱟ, ᱵᱟᱝ ᱮ ᱫᱤᱥᱟᱹ ᱟᱠᱟᱫᱟ᱾ ᱥᱚᱱᱚᱛ ᱱᱤᱛᱷᱚᱨ ᱱᱤᱡᱷᱩᱢ ᱜᱮᱭ ᱠᱚᱸᱰᱮᱞ ᱛᱷᱤᱨ ᱟᱠᱟᱱᱟ ᱯᱟᱨᱠᱚᱢ ᱨᱮ᱾ ᱦᱤᱨᱟᱹᱢᱟᱹᱭ ᱫᱚ ᱞᱚᱴᱟ ᱫᱟᱜ ᱟᱛᱮ ᱟᱡ ᱫᱟᱫᱟ ᱴᱷᱮᱱ ᱥᱮᱱ ᱥᱩᱨ ᱮᱱᱟ ᱟᱨᱮ ᱢᱮᱛᱟᱫᱮᱭᱟ, "ᱫᱟᱫᱟ, ᱢᱟ ᱵᱮᱨᱮᱫ ᱢᱮ᱾" ᱥᱚᱱᱚᱛ ᱦᱚᱸ ᱟᱢᱯᱷᱟ ᱩᱢᱯᱷᱩ ᱵᱮᱨᱮᱫ ᱠᱟᱛᱮ ᱞᱚᱴᱟ ᱫᱟᱜ ᱥᱟᱵ ᱠᱟᱛᱮ ᱠᱩᱞᱦᱤ ᱪᱷᱟᱴᱠᱟ ᱥᱮᱫ ᱮ ᱚᱰᱚᱠ ᱮᱱᱟ᱾ ᱟᱹᱵᱩᱠ ᱠᱷᱚᱱ ᱨᱩᱣᱟᱹᱲ ᱠᱟᱛᱮ ᱫᱟᱠᱟ ᱡᱚᱢ ᱠᱚ ᱫᱩᱲᱩᱵ ᱮᱱᱟ᱾ ᱯᱮᱱᱮ ᱦᱚᱲ ᱜᱮ ᱢᱤᱫ ᱥᱟᱶᱛᱮ ᱫᱟᱠᱟ ᱠᱚ ᱡᱚᱢ ᱮᱫᱟ᱾ ᱠᱤᱫᱩᱵ ᱫᱟᱠᱟ ᱡᱚᱢ ᱥᱟᱢᱴᱟᱣ ᱠᱟᱛᱮ ᱥᱚᱱᱚᱛ ᱟᱭᱟᱜ ᱚᱲᱟᱜ ᱛᱮᱭ ᱪᱟᱞᱟᱣ ᱮᱱᱟ᱾ ᱵᱤᱪᱷᱱᱟᱹ ᱟᱴᱮᱫ ᱠᱟᱛᱮᱭ ᱜᱤᱛᱤᱡ ᱮᱱᱟ᱾ ᱩᱱ ᱵᱮᱲᱟ ᱞᱮᱠᱟᱜᱮ ᱦᱤᱨᱟᱹᱢᱟᱹᱭ ᱫᱚ ᱵᱷᱳᱨ ᱠᱷᱚᱱ ᱜᱮ ᱞᱚᱴᱟ ᱫᱟᱜ ᱥᱟᱵ ᱠᱟᱛᱮ ᱚᱲᱟᱜ ᱫᱩᱣᱟᱹᱨ ᱠᱚᱭ ᱢᱩᱰᱩᱞᱤ ᱛᱮ ᱟᱡ ᱫᱟᱫᱟᱭ ᱦᱚᱦᱚ ᱵᱮᱨᱮᱫᱮᱭᱟ᱾ ᱛᱮᱦᱮᱧ ᱫᱚ ᱪᱮᱠᱟ ᱪᱚ ᱫᱩᱣᱟᱹᱨ ᱢᱩᱰᱩᱞᱤ ᱛᱮ ᱟᱡ ᱫᱟᱫᱟ ᱚᱲᱟᱜ ᱫᱩᱣᱟᱹᱨ ᱥᱩᱨ ᱨᱮᱜᱮ ᱢᱩᱰᱩᱞᱤ ᱨᱟᱠᱟᱵ ᱚᱠᱛᱮ ᱜᱮ ᱦᱤᱨᱟᱹᱢᱟᱹᱭᱟᱜ ᱛᱤ ᱠᱷᱚᱱ ᱞᱚᱴᱟ ᱫᱟᱜ ᱯᱷᱟᱥᱠᱟᱣ ᱮᱱ ᱛᱟᱭᱟ᱾ ᱥᱚᱱᱚᱛ ᱫᱚ ᱮᱱᱮ ᱜᱮᱭ ᱮᱵᱷᱮᱱ ᱵᱮᱨᱮᱫ ᱟᱠᱟᱱ ᱛᱟᱦᱮᱱᱟ, ᱢᱮᱱᱠᱷᱟᱱ ᱦᱤᱨᱟᱹᱢᱟᱹᱭ ᱫᱚ ᱪᱮᱫ ᱦᱚᱸ ᱵᱟᱝ ᱮ ᱢᱮᱛᱟᱫᱮᱭᱟ᱾ ᱟᱡ ᱢᱚᱱᱮ ᱨᱮᱜᱮ ᱪᱮᱫ ᱞᱮᱠᱟ ᱪᱚᱝ ᱮ ᱟᱴᱠᱟᱨ ᱠᱮᱫᱟ, ᱛᱟᱦᱞᱮ ᱠᱤ ᱛᱮᱦᱮᱧ ᱫᱤᱱ ᱫᱚ ᱵᱟᱹᱲᱤᱡ ᱡᱟᱦᱟᱱ ᱦᱩᱭᱩᱜ ᱛᱟᱭᱟ? ᱵᱮᱨᱮᱫ ᱠᱟᱛᱮ ᱵᱟᱹᱭ ᱵᱟᱹᱭ ᱛᱮ ᱵᱟᱦᱮᱨ ᱥᱮᱫ ᱮ ᱩᱰᱩᱠ ᱮᱱᱛᱮ ᱫᱟᱹᱛᱟᱹᱱᱤ ᱥᱟᱵ ᱠᱟᱛᱮ ᱯᱩᱠᱷᱨᱤ ᱥᱮᱫ ᱮ ᱪᱟᱞᱟᱣ ᱮᱱᱟ᱾ ᱯᱩᱠᱷᱨᱤ ᱯᱟᱲ ᱨᱮᱜᱮ ᱟᱹᱛᱩ ᱨᱮᱱ ᱠᱚᱲᱟ ᱠᱚ ᱥᱟᱶ ᱧᱟᱯᱟᱢ ᱠᱟᱛᱮ ᱠᱚ ᱛᱷᱩᱛᱤ ᱛᱟᱦᱮᱱᱟ, ᱢᱮᱱᱠᱷᱟᱱ ᱛᱮᱦᱮᱧ ᱪᱮᱫ ᱞᱮᱠᱟ ᱪᱚᱝ ᱯᱩᱠᱷᱨᱤ ᱯᱟᱲ ᱨᱮ ᱠᱚᱲᱟ ᱠᱚ ᱵᱟᱝ ᱠᱚ ᱧᱮᱞᱚᱜ ᱠᱟᱱᱟ᱾ ᱛᱟᱦᱞᱮ ᱠᱤ ᱟᱡ ᱦᱤᱡᱩᱜ ᱢᱟᱲᱟᱝ ᱨᱮᱜᱮ ᱥᱟᱱᱟᱢ ᱠᱚ ᱦᱩᱛᱩᱢ ᱯᱷᱟᱨᱪᱟ ᱠᱟᱛᱮ ᱠᱚ ᱨᱩᱣᱟᱹᱲ ᱟᱠᱟᱱᱟ? ᱥᱚᱱᱚᱛ ᱫᱚ ᱥᱩᱴᱩᱝ ᱥᱩᱴᱩᱝ ᱯᱩᱠᱷᱨᱤ ᱯᱟᱨᱚᱢ ᱠᱟᱛᱮ ᱢᱟᱴᱷ ᱥᱮᱫ ᱮ ᱪᱟᱞᱟᱣ ᱤᱫᱤᱭᱮᱱᱟ᱾ ᱚᱸᱰᱮ ᱠᱷᱚᱱ ᱨᱩᱣᱟᱹᱲ ᱠᱟᱛᱮ ᱯᱩᱠᱷᱨᱤ ᱜᱷᱟᱴ ᱨᱮ ᱦᱩᱛᱩᱢ ᱯᱷᱟᱨᱪᱟ ᱠᱟᱛᱮ ᱚᱲᱟᱜ ᱥᱮᱫ ᱮ ᱢᱚᱦᱰᱟᱭᱮᱱᱟ᱾ ᱱᱚᱛᱮ ᱟᱹᱣᱨᱤ ᱵᱟᱹᱥᱭᱟᱹᱢᱚᱜ ᱛᱮᱜᱮ ᱟᱹᱛᱩ ᱦᱚᱲ ᱫᱩᱲᱩᱵᱚᱜ ᱞᱟᱹᱜᱤᱫ ᱜᱚᱰᱮᱛ ᱮ ᱦᱚᱦᱚᱣᱟᱫ ᱠᱚᱣᱟ᱾ ᱠᱟᱛᱷᱟᱡ ᱢᱤᱫ ᱢᱤᱫ ᱛᱮ ᱥᱟᱱᱟᱢ ᱠᱚ ᱦᱮᱡ ᱦᱚᱫᱚᱜ ᱯᱮ᱾ ᱢᱟᱹᱡᱷᱤ ᱦᱟᱲᱟᱢᱮ ᱥᱮᱴᱮᱨ ᱞᱮᱱᱠᱷᱟᱱ ᱜᱮ ᱜᱟᱞᱢᱟᱨᱟᱣ ᱫᱚ ᱮᱦᱚᱵᱚᱜᱼᱟ᱾ ᱥᱤᱨᱦᱤ ᱜᱷᱩᱴᱩ ᱟᱹᱛᱩ ᱦᱚᱲ ᱢᱤᱫ ᱢᱤᱫ ᱛᱮ ᱥᱟᱱᱟᱢ ᱠᱚ ᱩᱰᱩᱠ ᱦᱮᱡ ᱮᱱᱟ᱾ ᱱᱚᱛᱮ ᱥᱚᱱᱚᱛ ᱦᱚᱸ ᱜᱟᱫᱮᱞ ᱛᱟᱞᱟᱨᱮ ᱵᱟᱡᱚᱞ ᱥᱩᱨ ᱨᱮᱜᱮᱭ ᱫᱩᱲᱩᱵ ᱯᱟᱱᱛᱮᱭᱮᱱᱟ᱾ ᱯᱤᱸᱰᱟᱹ ᱫᱷᱟᱨᱮ ᱫᱷᱟᱨᱮ ᱛᱮ ᱟᱭᱢᱟ ᱦᱚᱲ ᱠᱚ ᱫᱩᱲᱩᱵ ᱵᱟᱲᱟ ᱟᱠᱟᱱᱟ᱾ ᱜᱚᱰᱮᱛ ᱦᱟᱲᱟᱢ ᱫᱚ ᱡᱟᱦᱟᱸᱭ ᱵᱟᱝ ᱠᱚ ᱦᱮᱡ ᱟᱠᱟᱱᱟ, ᱩᱱᱠᱩ ᱦᱚᱦᱚᱭ ᱪᱟᱞᱟᱣ ᱮᱱᱟ᱾ ᱚᱱᱛᱮ ᱛᱚᱨᱟ ᱢᱟᱹᱡᱷᱤ ᱦᱟᱲᱟᱢ ᱦᱚᱸᱭ ᱦᱚᱦᱚ ᱫᱟᱨᱟ ᱟᱫᱮᱭᱟ᱾ ᱞᱟᱹᱭ ᱞᱟᱹᱭ ᱛᱮ ᱥᱟᱱᱟᱢ ᱠᱚ ᱦᱚᱦᱚ ᱦᱚᱴᱚ ᱠᱟᱛᱮ ᱜᱚᱰᱮᱛ ᱦᱟᱲᱟᱢᱮ ᱥᱮᱴᱮᱨ ᱮᱱᱟ᱾ ᱩᱱᱤ ᱛᱟᱭᱚᱢ ᱛᱮᱜᱮ ᱢᱟᱹᱡᱷᱤ ᱦᱟᱲᱟᱢᱮ ᱦᱮᱡ ᱮᱱᱟ᱾ ᱯᱟᱹᱧᱪᱤ ᱫᱷᱩᱛᱤ ᱜᱮᱭ ᱫᱷᱩᱛᱤ ᱟᱠᱟᱫ ᱛᱮ ᱥᱟᱢᱟᱝ ᱥᱮᱫ ᱠᱟᱥᱚ ᱛᱮᱫ ᱮ ᱠᱚᱞᱥᱟ ᱟᱹᱜᱩᱭᱮᱫᱟ᱾ ᱦᱚᱲᱢᱚ ᱨᱮ ᱯᱩᱸᱰ ᱡᱟᱢᱟᱭ ᱦᱚᱨᱚᱜ ᱟᱠᱟᱫᱟ᱾ ᱟᱡ ᱵᱟᱵᱟ ᱛᱟᱭᱚᱢ ᱛᱮᱜᱮ ᱦᱚᱯᱚᱱ ᱛᱮᱫ ᱮ ᱜᱚᱭᱚᱨ ᱟᱠᱟᱱᱟ᱾ ᱢᱟᱹᱡᱷᱤ ᱦᱟᱲᱟᱢᱮ ᱥᱮᱴᱮᱨᱮᱱ ᱛᱮᱜᱮ ᱥᱟᱱᱟᱢ ᱠᱚᱠᱚ ᱛᱷᱤᱨ ᱛᱷᱟᱨ ᱮᱱᱟ᱾ ᱢᱟᱹᱡᱷᱤ ᱦᱟᱲᱟᱢ ᱯᱟᱱᱛᱮ ᱨᱮᱜᱮ ᱜᱚᱰᱮᱛ ᱦᱟᱲᱟᱢᱮ ᱫᱩᱲᱩᱵ ᱮᱱᱟ ᱟᱨ ᱚᱱᱟ ᱯᱟᱱᱛᱮ ᱨᱮᱜᱮ ᱢᱟᱹᱡᱷᱤ ᱦᱟᱲᱟᱢ ᱦᱚᱯᱚᱱ ᱥᱚᱢᱟᱭᱮ ᱫᱩᱲᱩᱵ ᱟᱠᱟᱱᱟ᱾ ᱪᱷᱤᱠ ᱪᱷᱚᱠ ᱵᱟᱹᱵᱩᱨᱟᱭ ᱠᱚᱲᱟ ᱜᱤᱫᱽᱨᱟᱹ, ᱧᱮᱞ ᱛᱮᱫᱚ ᱢᱚᱱᱮ ᱦᱩᱭᱩᱜ ᱛᱟᱢᱟ ᱡᱟᱹᱱᱤᱡ ᱪᱮᱫ ᱦᱚᱸ ᱵᱟᱝ ᱮ ᱵᱟᱰᱟᱭᱟ᱾ ᱠᱟᱛᱷᱟ ᱠᱟᱛᱷᱟ ᱛᱮ ᱠᱟᱛᱷᱟ ᱫᱚ ᱥᱩᱵᱚᱞ ᱯᱟᱨᱟᱱᱤᱠ ᱜᱮᱭ ᱮᱦᱚᱵ ᱠᱮᱫᱟ᱾ ᱠᱟᱛᱷᱟᱡ, ᱟᱹᱛᱩ ᱥᱟᱶᱛᱟ ᱱᱟᱯᱟᱭ ᱫᱚᱦᱚᱭ ᱦᱩᱭᱩᱜ ᱛᱟᱵᱚᱱᱟ᱾ ᱟᱹᱛᱩ ᱨᱮ ᱵᱚᱸᱜᱟ ᱵᱩᱨᱩ ᱴᱷᱤᱠ ᱥᱟᱺᱦᱤᱡ ᱫᱚᱦᱚ ᱞᱮᱠ ᱠᱟᱱᱟ᱾ ᱡᱟ ᱫᱤᱱ ᱠᱟᱞ ᱯᱟᱲᱟᱣ ᱟᱠᱟᱱᱟ, ᱠᱚᱲᱟ ᱜᱤᱫᱽᱨᱟᱹ ᱠᱩᱲᱤ ᱜᱤᱫᱽᱨᱟᱹ ᱵᱚᱸᱜᱟ ᱵᱩᱨᱩ ᱵᱟᱝ ᱠᱚ ᱢᱟᱱᱟᱣ ᱵᱟᱛᱟᱣᱮᱫ ᱠᱚᱣᱟ᱾ ᱡᱟᱦᱟᱸ ᱢᱟᱱ ᱛᱟᱦᱟᱸ ᱠᱚ ᱠᱟᱹᱢᱤᱭᱮᱫᱟ᱾ ᱟᱹᱛᱩ ᱨᱮᱱᱟᱜ ᱵᱩᱜᱤ ᱵᱟᱹᱲᱤᱡ ᱫᱚ ᱟᱹᱛᱩ ᱦᱚᱲ ᱜᱮ ᱧᱮᱞ ᱦᱩᱭᱩᱜ ᱛᱟᱠᱚᱣᱟ᱾ ᱡᱟᱦᱟᱸ ᱞᱮᱠᱟᱱ ᱮᱴᱠᱮᱴᱚᱬᱮ ᱠᱚᱫᱚ ᱟᱹᱛᱩ ᱦᱚᱲ ᱥᱟᱶᱛᱮ ᱟᱹᱛᱩ ᱨᱮᱱ ᱢᱟᱹᱡᱷᱤ ᱦᱟᱲᱟᱢ ᱜᱮ ᱧᱮᱞ ᱫᱟᱨᱟᱢ ᱦᱩᱭᱩᱜ ᱛᱟᱭᱟ᱾ ᱫᱩᱯᱩᱲᱩᱵ ᱨᱮ ᱥᱟᱱᱟᱢ ᱠᱚᱠᱚ ᱛᱷᱤᱨ ᱛᱷᱟᱨ ᱟᱠᱟᱱᱟ᱾ ᱚᱲᱟᱜ ᱯᱤᱸᱰᱟᱹ ᱜᱩᱡᱽᱞᱤ ᱠᱷᱚᱱᱟᱜ ᱢᱤᱫ ᱵᱟᱨ ᱟᱭᱳ ᱦᱚᱲ ᱩᱭᱩᱝ ᱪᱩᱸᱰᱩᱜ ᱠᱟᱛᱮ ᱠᱚ ᱟᱛᱮᱱ ᱟᱠᱟᱫᱟ᱾ ᱟᱫᱚᱢ ᱠᱚᱫᱚ ᱠᱟᱛᱷᱟ ᱨᱮᱱᱟᱜ ᱜᱷᱮᱨ ᱛᱮᱫ ᱜᱮ ᱵᱟᱝ ᱠᱚ ᱵᱩᱡᱷᱟᱹᱣ ᱫᱟᱲᱮᱭᱟᱫᱟ᱾ ᱜᱚᱰᱮᱛ ᱦᱟᱲᱟᱢ ᱫᱚ ᱵᱮᱨᱮᱫ ᱠᱟᱛᱮ ᱠᱩᱠᱞᱤᱭ ᱫᱚᱦᱚ ᱠᱮᱫᱟ᱾ ᱢᱮᱱ ᱜᱚᱫ ᱠᱮᱫᱟᱭ, "ᱥᱩᱵᱚᱞ ᱵᱟᱹᱵᱩ, ᱟᱢᱟᱜ ᱠᱟᱛᱷᱟ ᱨᱮᱱᱟᱜ ᱞᱩᱴᱩᱠ ᱛᱮᱫ ᱫᱚ ᱵᱟᱝᱞᱮ ᱵᱩᱡᱷᱟᱹᱣ ᱫᱟᱲᱮᱭᱟᱫᱟ᱾ ᱱᱟᱥᱮᱱᱟᱜ ᱯᱷᱟᱨᱪᱟ ᱠᱟᱛᱮᱢ ᱞᱟᱹᱭ ᱯᱟᱥᱱᱟᱣᱟ?" ᱠᱷᱟᱱ ᱥᱩᱵᱚᱞ ᱯᱟᱨᱟᱱᱤᱠ ᱫᱚ ᱵᱮᱨᱮᱫ ᱠᱟᱛᱮᱭ ᱢᱮᱱ ᱜᱚᱫ ᱠᱮᱫᱟ, "ᱥᱤᱨᱦᱤ ᱜᱷᱩᱴᱩ ᱟᱹᱛᱩ ᱨᱮᱱ ᱢᱟᱹᱡᱷᱤ ᱵᱟᱵᱟ ᱥᱟᱶᱛᱮ ᱟᱹᱛᱩ ᱨᱮᱱ ᱥᱟᱱᱟᱢ ᱜᱩᱱᱤ ᱜᱩᱨᱤᱵ ᱵᱟᱵᱟ ᱛᱮᱠᱚ, ᱟᱸᱡᱚᱢ ᱯᱮ, ᱵᱟᱝ ᱵᱩᱡᱷᱟᱹᱣ ᱞᱮᱠᱟᱱᱟᱜ ᱠᱟᱛᱷᱟ ᱫᱚ ᱵᱟᱹᱧ ᱞᱟᱹᱭ ᱟᱠᱟᱫᱟ᱾ ᱡᱩᱫᱤ ᱥᱟᱹᱨᱤᱜᱮ ᱵᱟᱝ ᱯᱮ ᱵᱩᱡᱷᱟᱹᱣ ᱫᱟᱲᱮᱭᱟᱜ ᱠᱷᱟᱱ ᱟᱨᱦᱚᱸᱧ ᱞᱟᱹᱭ ᱮᱫᱟ, ᱟᱹᱛᱩ ᱨᱮᱱᱟᱜ ᱥᱟᱱᱟᱢ ᱞᱮᱠᱟᱱᱟᱜ ᱵᱩᱜᱤ ᱵᱟᱹᱲᱤᱡ ᱫᱚ ᱟᱹᱛᱩ ᱦᱚᱲ ᱜᱮ ᱧᱮᱞ ᱦᱩᱭᱩᱜ ᱛᱟᱠᱚᱣᱟ᱾ ᱚᱱᱟᱨᱮ ᱵᱩᱜᱤᱭᱟᱜ ᱫᱚ ᱵᱚᱱ ᱦᱟᱹᱨ ᱥᱟᱢᱴᱟᱣᱟ ᱟᱨ ᱵᱟᱹᱲᱤᱡᱟᱜ ᱠᱚᱫᱚ ᱵᱚᱱ ᱴᱷᱮᱞᱟᱣ ᱥᱟᱦᱟ ᱦᱩᱭᱩᱜ ᱛᱟᱵᱚᱱᱟ᱾ ᱱᱚᱣᱟ ᱨᱮ ᱮᱴᱟᱜ ᱟᱹᱛᱩ ᱨᱮᱱ ᱦᱚᱲ ᱦᱮᱡ ᱠᱟᱛᱮ ᱫᱚ ᱵᱟᱝ ᱠᱚ ᱥᱟᱢᱴᱟᱣ ᱵᱟᱜᱟᱣ ᱦᱚᱴᱚ ᱠᱟᱛᱟ ᱵᱚᱱᱟ᱾ ᱟᱹᱛᱩ ᱨᱮᱱ ᱦᱟᱨᱟ ᱦᱟᱹᱞᱤᱡ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱡᱩᱫᱤ ᱡᱟᱦᱟᱱ ᱵᱟᱹᱲᱤᱡ ᱠᱚ ᱠᱟᱹᱭ ᱞᱮᱠᱷᱟᱱ, ᱚᱱᱟ ᱨᱮᱱᱟᱜ ᱥᱟᱥᱮᱛ ᱧᱟᱢ ᱦᱩᱭᱩᱜ ᱛᱟᱠᱚᱣᱟ᱾ ᱱᱚᱝᱠᱟ ᱜᱮ ᱟᱵᱚ ᱟᱹᱛᱩ ᱨᱮ ᱢᱤᱫ ᱜᱷᱚᱴᱚᱱᱟ ᱜᱷᱚᱴᱟᱣ ᱟᱠᱟᱱᱟ᱾ ᱟᱵᱚ ᱟᱹᱛᱩ ᱨᱮᱱᱟᱜ ᱟᱹᱱ ᱟᱹᱨᱤ ᱛᱟᱞᱚᱢ ᱯᱟᱨᱚᱢ ᱠᱟᱛᱮ, ᱥᱟᱶᱛᱟ ᱛᱟᱞᱚᱢ ᱯᱟᱨᱚᱢ ᱠᱟᱛᱮ ᱟᱵᱚ ᱥᱟᱶᱛᱟᱭ ᱞᱮᱵᱮᱫ ᱞᱟᱹᱰᱩ ᱟᱠᱟᱫᱟ᱾ ᱡᱩᱫᱤ ᱢᱤᱫᱴᱟᱝ ᱠᱩᱲᱤ ᱜᱤᱫᱽᱨᱟᱹᱭ ᱦᱩᱭ ᱠᱚᱜᱼᱟ ᱟᱨ ᱥᱟᱶᱛᱟᱭ ᱛᱟᱞᱚᱢ ᱯᱟᱨᱚᱢ ᱞᱮᱠᱷᱟᱱ ᱪᱮᱫ ᱵᱚᱱ ᱪᱮᱠᱟ ᱠᱮᱭᱟ? ᱩᱱᱤ ᱠᱩᱲᱤ ᱜᱤᱫᱽᱨᱟᱹ ᱧᱩᱛᱩᱢ ᱛᱮ ᱩᱱᱠᱩ ᱨᱮᱱ ᱚᱲᱟᱜ ᱦᱚᱲ ᱠᱚ, ᱩᱱᱤ ᱠᱩᱲᱤ ᱜᱤᱫᱽᱨᱟᱹ ᱠᱚ ᱵᱷᱟᱸᱰᱟᱱ ᱦᱩᱭ ᱠᱚᱜ ᱛᱟᱠᱚᱣᱟ, ᱛᱚᱵᱮ ᱮᱱᱟ ᱵᱚᱱ ᱡᱚᱢ ᱡᱟᱹᱛᱤ ᱠᱮᱠᱚᱣᱟ᱾ ᱢᱮᱱᱠᱷᱟᱱ ᱱᱚᱰᱮ ᱫᱚ ᱠᱚᱲᱟ ᱜᱤᱫᱽᱨᱟᱹᱭ ᱠᱟᱹᱭ ᱟᱠᱟᱫᱟ᱾ ᱟᱛᱩ ᱨᱮᱱ ᱜᱩᱱᱤ ᱜᱩᱨᱤᱵ ᱵᱟᱵᱟ ᱛᱮᱠᱚ, ᱢᱟ ᱞᱟᱹᱭ ᱛᱟᱵᱚᱱ ᱯᱮ, ᱪᱮᱫ ᱥᱟᱥᱮᱛ ᱮᱢᱚᱜ ᱞᱮᱠ ᱠᱟᱱᱟ? ᱩᱱᱨᱮ ᱢᱟᱹᱡᱷᱤ ᱦᱟᱲᱟᱢ ᱫᱚ ᱛᱤᱸᱜᱩ ᱠᱟᱛᱮᱭ ᱠᱩᱞᱤ ᱜᱚᱫ ᱠᱮᱫᱟ, ᱚᱠᱚᱭ ᱵᱟᱹᱵᱩ ᱜᱤᱫᱽᱨᱟᱹ ᱱᱚᱝᱠᱟ ᱵᱟᱹᱲᱤᱡ ᱫᱚᱭ ᱠᱟᱹᱢᱤ ᱟᱠᱟᱫᱟ? ᱢᱟᱹᱡᱷᱤ ᱦᱟᱲᱟᱢᱟᱜ ᱠᱟᱛᱷᱟ ᱨᱮ ᱢᱚᱱᱮ ᱦᱩᱭᱮᱱ ᱛᱟᱭᱟ, ᱟᱡ ᱫᱚ ᱡᱟᱹᱱᱤᱡ ᱪᱮᱫ ᱠᱟᱛᱷᱟ ᱦᱚᱸ ᱵᱟᱝ ᱮ ᱵᱟᱲᱟᱭ ᱟᱠᱟᱫᱟ᱾ ᱥᱩᱵᱚᱞ ᱯᱟᱨᱟᱱᱤᱠ ᱫᱚ ᱟᱨᱦᱚᱸᱭ ᱪᱩᱲᱛᱤᱭᱮᱱ ᱞᱮᱠᱟᱭ ᱟᱴᱠᱟᱨ ᱠᱮᱫᱟ᱾ ᱨᱟᱹᱜᱤ ᱛᱮᱭ ᱢᱮᱱ ᱩᱛᱟᱹᱨ ᱠᱮᱫᱟ, ᱩᱱᱤ, ᱩᱱᱤ, ᱩᱱᱤ ᱛᱚᱨᱟ, ᱩᱱᱤ ᱥᱚᱱᱚᱛ ᱵᱟᱹᱵᱩ ᱱᱟᱢᱟᱞ ᱪᱟᱞᱟᱣ ᱠᱟᱛᱮ ᱮᱴᱟᱜ ᱥᱟᱶᱛᱟ ᱨᱮᱱ ᱠᱩᱲᱤ ᱜᱤᱫᱽᱨᱟᱹᱭ ᱚᱲᱟᱜ ᱛᱟᱞᱟ ᱟᱠᱟᱫᱮᱭᱟ᱾ ᱱᱚᱣᱟ ᱠᱟᱛᱷᱟ ᱟᱭᱢᱟ ᱦᱚᱲ ᱜᱮᱠᱚ ᱵᱟᱲᱟᱭᱟ᱾ ᱡᱟᱦᱟᱸᱭ ᱠᱚ ᱱᱟᱢᱟᱞ ᱠᱚ ᱪᱟᱞᱟᱣ ᱞᱮᱱᱟ, ᱩᱱᱠᱩ ᱛᱚ ᱥᱟᱱᱟᱢᱟᱜ ᱠᱚ ᱵᱟᱲᱟᱭᱟ᱾ ᱢᱟ ᱯᱟᱪᱮᱫ ᱞᱩᱫᱟᱹ ᱵᱟᱹᱵᱩ ᱜᱮ ᱠᱩᱞᱤᱭᱮ ᱯᱮ, ᱤᱧᱟᱹᱜ ᱠᱟᱛᱷᱟ ᱥᱟᱹᱨᱤ ᱥᱮ ᱱᱟᱥᱮ᱾ ᱠᱷᱟᱱ ᱢᱟᱹᱡᱷᱤ ᱦᱟᱲᱟᱢ ᱫᱚ ᱞᱩᱫᱟᱹᱭ ᱠᱩᱞᱤ ᱠᱮᱫᱮᱭᱟ᱾ ᱞᱩᱫᱟᱹ ᱦᱚᱸ ᱵᱚᱛᱚᱨ ᱥᱟᱛᱟᱞᱟᱜ ᱠᱟᱛᱷᱟ ᱫᱚ ᱦᱮᱸ ᱢᱮᱱ ᱛᱮᱜᱮᱭ ᱞᱟᱹᱭ ᱠᱮᱫᱟ᱾ ᱛᱚᱵᱮ ᱩᱱᱤ ᱠᱩᱲᱤ ᱜᱤᱫᱽᱨᱟᱹ ᱫᱚ ᱮᱴᱟᱜ ᱥᱟᱶᱛᱟ ᱨᱮᱱ ᱠᱟᱱᱟᱭ ᱥᱮ ᱵᱟᱝ, ᱚᱱᱟ ᱫᱚ ᱵᱟᱝᱞᱮ ᱞᱟᱹᱭ ᱫᱟᱲᱮᱭᱟᱜ ᱠᱟᱱᱟ᱾ ᱛᱚᱵᱮ ᱦᱮᱸ, ᱥᱚᱱᱚᱛ ᱢᱤᱫ ᱠᱩᱲᱤ ᱜᱤᱫᱽᱨᱟᱹ ᱚᱲᱟᱜ ᱛᱮᱭ ᱟᱹᱜᱩ ᱟᱠᱟᱫᱮᱭᱟ, ᱱᱚᱝᱠᱟᱱ ᱠᱟᱛᱷᱟ ᱞᱩᱫᱟᱹ ᱥᱟᱱᱟᱢ ᱦᱚᱲ ᱥᱟᱢᱟᱝ ᱨᱮᱭ ᱞᱟᱹᱭ ᱠᱮᱫᱟ᱾ ᱠᱟᱛᱷᱟ ᱟᱸᱡᱚᱢ ᱠᱟᱛᱮ ᱢᱟᱹᱡᱷᱤ ᱦᱟᱲᱟᱢ ᱱᱤᱛᱚᱜ ᱫᱚ ᱦᱚᱠᱟᱴ ᱟᱛᱮᱭ ᱢᱮᱱ ᱜᱚᱫ ᱠᱮᱫᱟ, ᱦᱮᱸ, ᱦᱮᱸ, ᱮᱴᱟᱜ ᱥᱟᱶᱛᱟ ᱨᱮᱱ ᱠᱟᱱ ᱜᱮᱭᱟᱭ᱾ ᱟᱞᱮ ᱴᱷᱮᱱ ᱵᱷᱟᱜᱮ ᱞᱮᱠᱟ ᱠᱷᱚᱵᱚᱨ ᱦᱮᱡ ᱟᱠᱟᱱᱟ᱾ ᱥᱚᱱᱚᱛ ᱡᱟᱦᱟᱸᱭ ᱠᱩᱲᱤ ᱜᱤᱫᱽᱨᱟᱹᱭ ᱚᱲᱟᱜ ᱛᱟᱞᱟ ᱟᱠᱟᱫᱮᱭᱟ, ᱩᱱᱤ ᱫᱚ ᱟᱠᱚ ᱥᱟᱶᱛᱟ ᱨᱤᱱᱤᱡ ᱫᱚᱭ ᱵᱟᱝ ᱠᱟᱱᱟ ᱟᱨ ᱟᱵᱚ ᱱᱚᱣᱟ ᱫᱤᱥᱚᱢ ᱨᱤᱱᱤᱡ ᱦᱚᱸᱭ ᱵᱟᱝ ᱠᱟᱱᱟ᱾ ᱱᱚᱝᱠᱟᱱ ᱢᱤᱫᱴᱟᱝ ᱠᱩᱲᱤ ᱜᱤᱫᱽᱨᱟᱹᱭ ᱚᱲᱟᱜ ᱛᱟᱞᱟ ᱟᱠᱟᱫᱮᱭᱟ, ᱛᱚᱵᱮ ᱠᱷᱟᱱ ᱩᱱᱤᱭᱟᱜ ᱪᱮᱫ ᱥᱟᱥᱮᱛ ᱦᱩᱭ ᱫᱟᱲᱮᱭᱟᱜᱼᱟ, ᱚᱱᱟ ᱫᱚ ᱥᱟᱱᱟᱢ ᱠᱚᱵᱚᱱ ᱟᱭ ᱩᱢᱟᱹᱱ ᱫᱟᱲᱮᱭᱟᱜ ᱠᱟᱱᱟ᱾ ᱩᱱᱤᱭᱟᱜ ᱥᱟᱥᱮᱛ ᱫᱚ ᱟᱛᱩ ᱠᱷᱚᱱ ᱵᱟᱦᱮᱨ ᱠᱟᱭ, ᱥᱟᱶᱛᱟ ᱠᱷᱚᱱ ᱞᱟᱜᱟ ᱵᱟᱦᱮᱨ ᱠᱟᱭ, ᱱᱚᱣᱟ ᱜᱮ ᱟᱵᱚᱣᱟᱜ ᱱᱤᱛᱚᱜᱟᱜ ᱠᱟᱹᱢᱤ᱾ ᱟᱨ ᱩᱱᱠᱩ ᱨᱮᱱ ᱚᱲᱟᱜ ᱦᱚᱲ ᱡᱩᱫᱤ ᱟᱛᱩ ᱦᱚᱲᱟᱜ ᱠᱟᱛᱷᱟ ᱵᱟᱝ ᱠᱚ ᱵᱟᱛᱟᱣᱟ, ᱮᱸᱰᱮᱠᱷᱟᱱ ᱩᱱᱤ ᱮᱥᱠᱟᱨ ᱢᱚᱛᱚ ᱫᱚ ᱵᱟᱝ, ᱚᱲᱟᱜ ᱨᱮᱱ ᱥᱟᱱᱟᱢ ᱦᱚᱲ ᱟᱛᱩ ᱠᱷᱚᱱᱟᱜ ᱞᱟᱜᱟ ᱵᱟᱦᱮᱨ ᱠᱚ ᱦᱩᱭᱩᱜᱼᱟ᱾ ᱤᱧ ᱛᱟᱦᱮᱱ ᱛᱮ ᱟᱵᱚ ᱟᱛᱩ ᱛᱟᱞᱟᱨᱮ ᱵᱟᱹᱲᱤᱡ ᱫᱚ ᱵᱟᱝ ᱤᱧ ᱦᱩᱭ ᱦᱚᱪᱚᱣᱟᱜᱼᱟ᱾ ᱟᱛᱩ ᱨᱮᱱ ᱢᱟᱹᱡᱷᱤ ᱞᱮᱠᱟᱛᱮ ᱱᱤᱭᱟᱹ ᱜᱮ ᱛᱤᱧ ᱤᱧᱟᱹᱜ ᱢᱩᱪᱟᱹᱫ ᱠᱟᱛᱷᱟ᱾ ᱱᱚᱣᱟ ᱠᱚ ᱠᱟᱛᱷᱟ ᱢᱮᱱ ᱠᱟᱛᱮ ᱜᱮ ᱢᱟᱹᱡᱷᱤ ᱦᱟᱲᱟᱢ ᱟᱨ ᱟᱡ ᱨᱮᱱ ᱦᱚᱯᱚᱱ ᱛᱮᱫ ᱥᱚᱢᱟᱭ ᱮᱢᱟᱱ ᱠᱚ ᱵᱮᱨᱮᱫ ᱮᱱᱟ᱾ ᱫᱩᱯᱲᱩᱵ ᱛᱟᱞᱟ ᱨᱮᱜᱮ ᱥᱚᱱᱚᱛ ᱱᱤᱥᱩᱱ ᱱᱤᱡᱷᱩᱢ ᱠᱩᱴᱵᱩᱨ ᱠᱟᱛᱮᱭ ᱫᱩᱲᱩᱵ ᱟᱠᱟᱱᱟ᱾ ᱡᱷᱚᱛᱚ ᱦᱚᱲ ᱠᱚ ᱵᱮᱨᱮᱫ ᱪᱟᱞᱟᱜ ᱠᱟᱱᱟ ᱢᱤᱫ ᱢᱤᱫ ᱛᱮ᱾ ᱵᱟᱡᱚᱞ ᱫᱚ ᱥᱚᱱᱚᱛᱟᱜ ᱛᱤᱨᱮ ᱚᱨ ᱠᱟᱛᱮᱭ ᱢᱮᱛᱟᱭ ᱠᱟᱱᱟ, "ᱮᱭᱟ ᱥᱚᱱᱚᱛ, ᱢᱟ ᱵᱮᱨᱮᱫ ᱢᱮ, ᱡᱷᱚᱛᱚ ᱦᱚᱲ ᱠᱚ ᱵᱮᱨᱮᱫ ᱪᱟᱞᱟᱜ ᱠᱟᱱᱟ᱾" ᱥᱚᱱᱚᱛ ᱫᱚ ᱢᱩᱞᱤᱱ ᱢᱮᱫᱦᱟ ᱟᱛᱮ ᱵᱟᱡᱚᱞ ᱥᱮᱫ ᱮ ᱠᱚᱭᱚᱜ ᱨᱟᱠᱟᱵ ᱠᱮᱫ ᱛᱮ ᱵᱟᱹᱭ ᱵᱟᱹᱭ ᱛᱮᱭ ᱵᱮᱨᱮᱫ ᱮᱱᱟ᱾ ᱵᱮᱨᱮᱫ ᱠᱟᱛᱮ ᱥᱩᱴᱩᱝ ᱥᱩᱴᱩᱝ ᱚᱲᱟᱜ ᱥᱮᱫ ᱮ ᱢᱚᱦᱰᱟᱭᱮᱱᱟ᱾ ᱵᱟᱹᱭ ᱵᱟᱹᱭ ᱛᱮ ᱛᱟᱲᱟᱢ ᱟᱠᱟᱫᱟᱭ ᱟᱠᱚ ᱚᱲᱟᱜ ᱥᱮᱫ᱾ ᱛᱟᱭᱚᱢ ᱛᱟᱭᱚᱢ ᱛᱮ ᱵᱟᱡᱚᱞ ᱮ ᱦᱤᱡᱩᱜ ᱠᱟᱱᱟ᱾ ᱢᱮᱱᱠᱷᱟᱱ ᱟᱠᱚ ᱚᱲᱟᱜ ᱦᱤᱡᱩᱜ ᱛᱮ ᱥᱚᱱᱚᱛ ᱛᱮᱦᱮᱧ ᱫᱚ ᱟᱹᱰᱤ ᱡᱷᱟᱹᱞ ᱦᱚᱨ ᱛᱟᱲᱟᱢᱮᱫ ᱞᱮᱠᱟᱭ ᱟᱴᱠᱟᱨ ᱮᱫᱟ᱾ ᱢᱚᱱᱮ ᱜᱩᱨᱞᱟᱹᱣ ᱦᱮᱡ ᱟᱭ ᱠᱟᱱᱟ ᱢᱟᱹᱡᱷᱤ ᱦᱟᱲᱟᱢᱟᱜ ᱠᱟᱛᱷᱟ᱾ ᱩᱱᱤ ᱫᱚ ᱱᱚᱣᱟ ᱟᱹᱛᱩ ᱠᱷᱚᱱ ᱵᱚᱱ ᱞᱟᱜᱟᱭᱮᱭᱟ᱾ ᱩᱱᱤ ᱫᱚ ᱱᱚᱣᱟ ᱟᱹᱛᱩ ᱨᱮ ᱛᱟᱦᱮᱱ ᱵᱟᱝ ᱮ ᱧᱟᱢᱟ᱾ ᱩᱱᱤ ᱫᱚ ᱥᱟᱶᱛᱟ ᱠᱷᱚᱱ ᱞᱟᱜᱟ ᱵᱟᱦᱮᱨ ᱠᱟᱭ᱾ ᱛᱟᱦᱞᱮ ᱠᱤ ᱥᱚᱱᱚᱛ ᱫᱚ ᱚᱲᱟᱜ ᱵᱚᱞᱚᱱ ᱦᱚᱸ ᱵᱟᱝ ᱮ ᱧᱟᱢᱟ? ᱢᱮᱱᱠᱷᱟᱱ ᱟᱡ ᱨᱮᱱ ᱡᱟᱱᱟᱢ ᱟᱭᱳ ᱛᱚᱣᱟ ᱫᱟᱨᱮ ᱢᱤᱫ ᱫᱷᱟᱣ ᱜᱚᱰ ᱡᱚᱦᱟᱨᱟᱭ ᱞᱟᱹᱜᱤᱫ ᱛᱮᱦᱚᱸ ᱚᱲᱟᱜ ᱛᱮ ᱵᱚᱞᱚᱱ ᱵᱟᱝ ᱮ ᱧᱟᱢᱟ? ᱟᱡ ᱨᱮᱱ ᱥᱟᱫᱷᱮᱨ ᱢᱤᱥᱨᱟ ᱦᱤᱨᱟᱹᱢᱟᱹᱭ ᱦᱚᱸ ᱢᱤᱫ ᱠᱟᱛᱷᱟ ᱵᱟᱭ ᱨᱚᱲ ᱦᱚᱴᱚ ᱫᱟᱲᱮᱭᱟᱭᱟ? ᱥᱚᱱᱚᱛᱮ ᱛᱟᱲᱟᱢ ᱟᱹᱜᱩᱭᱮᱫ ᱠᱩᱞᱦᱤ ᱦᱚᱨ ᱥᱮᱫ ᱟᱭᱢᱟ ᱦᱚᱲ ᱠᱚ ᱠᱚᱭᱚᱜ ᱟᱠᱟᱫᱟ ᱟᱨ ᱠᱚ ᱦᱟᱭ ᱪᱚᱜ ᱮᱫᱟ ᱟᱨ ᱠᱚ ᱢᱮᱱ ᱮᱫᱟ, "ᱥᱚᱱᱚᱛ ᱫᱚ ᱪᱮᱫ ᱮ ᱠᱟᱹᱭ ᱠᱮᱫ ᱛᱮ ᱩᱱᱤ ᱫᱚ ᱟᱹᱛᱩ ᱠᱷᱚᱱ ᱠᱚ ᱞᱟᱜᱟ ᱵᱟᱦᱮᱨᱮ ᱠᱟᱱᱟ? ᱦᱟᱭ ᱨᱮ ᱵᱤᱪᱟᱹᱨᱤᱭᱟᱹ ᱠᱚ, ᱱᱚᱣᱟ ᱠᱚ ᱟᱞᱮᱭᱟᱜ ᱡᱚᱛᱷᱟᱛ ᱵᱤᱪᱟᱹᱨ, ᱱᱚᱣᱟ ᱠᱤ ᱟᱯᱮᱭᱟᱜ ᱡᱚᱛᱷᱟᱛ ᱵᱤᱪᱟᱹᱨ ᱦᱩᱭᱮᱱ ᱛᱟᱯᱮᱭᱟ? ᱢᱮᱫ ᱛᱮ ᱵᱟᱝ ᱯᱮ ᱧᱮᱞ ᱞᱮᱫᱟ ᱥᱚᱱᱚᱛ ᱫᱚ ᱥᱟᱹᱨᱤᱜᱮ ᱮᱴᱟᱜ ᱥᱟᱶᱛᱟ ᱨᱮᱱ ᱠᱩᱲᱤ ᱜᱤᱫᱽᱨᱟᱹᱭ ᱟᱹᱜᱩ ᱟᱠᱟᱫᱮᱭᱟ?" ᱥᱚᱱᱚᱛ ᱫᱚ ᱠᱩᱞᱦᱤ ᱠᱷᱚᱱ ᱜᱮ ᱚᱲᱟᱜ ᱛᱮ ᱵᱟᱝ ᱮ ᱵᱚᱞᱚ ᱫᱟᱲᱮᱭᱟᱜ ᱠᱟᱱᱟ᱾ ᱡᱚᱲ ᱡᱟᱸᱜᱟ ᱠᱤᱱ ᱵᱟᱝ ᱛᱟᱲᱟᱢ ᱞᱟᱦᱟᱜ ᱠᱟᱱ ᱞᱮᱠᱟᱭ ᱟᱴᱠᱟᱨ ᱮᱫᱟ᱾ ᱪᱮᱫ ᱢᱮᱫᱦᱟ ᱛᱮ ᱟᱡ ᱟᱭᱳ ᱴᱷᱮᱱᱮ ᱧᱮᱯᱮᱞᱟ? ᱪᱮᱫ ᱢᱮᱱ ᱠᱟᱛᱮ ᱦᱚᱯᱚᱱ ᱢᱟᱹᱭᱮ ᱛᱷᱤᱨᱞᱟᱹᱭᱮᱭᱟ? ᱱᱚᱛᱮ ᱜᱚᱰᱮᱛ ᱠᱟᱠᱟ ᱛᱤᱱ ᱨᱮ ᱪᱚᱝ ᱦᱮᱡ ᱠᱟᱛᱮ ᱥᱚᱱᱚᱛᱟᱜ ᱛᱤ ᱨᱮᱭ ᱥᱟᱵ ᱜᱚᱫ ᱠᱮᱫᱮᱭᱟ ᱟᱨᱮ ᱢᱮᱛᱟᱫᱮᱭᱟ, "ᱥᱚᱱᱚᱛ ᱵᱟᱹᱵᱩ, ᱢᱚᱱᱮ ᱟᱞᱚᱢ ᱵᱟᱹᱲᱤᱡ ᱛᱟᱢᱟ᱾ ᱱᱚᱝᱠᱟ ᱵᱟᱹᱲᱤᱡ ᱠᱚ ᱵᱤᱪᱟᱹᱨᱟ ᱢᱮᱱᱛᱮ ᱤᱧ ᱦᱚᱸ ᱵᱟᱹᱧ ᱦᱩᱫᱤᱥ ᱫᱟᱲᱮ ᱠᱟᱣᱫᱟ᱾" ᱦᱟᱱᱟ ᱱᱚᱣᱟ ᱢᱮᱱ ᱠᱟᱛᱮ ᱜᱚᱰᱮᱛ ᱠᱟᱠᱟ ᱫᱚ ᱥᱚᱱᱚᱛ ᱛᱷᱤᱨᱞᱟᱹ ᱮ ᱢᱮᱛᱟᱭ ᱠᱟᱱᱟ ᱟᱨᱮ ᱢᱮᱛᱟᱫᱮᱭᱟ, "ᱟᱸᱡᱚᱢ ᱢᱮ ᱵᱟᱹᱵᱩ, ᱟᱢ ᱫᱚ ᱱᱚᱣᱟ ᱚᱲᱟᱜ ᱨᱮ ᱵᱟᱝ ᱮᱢ ᱛᱟᱦᱮᱱ ᱨᱮᱦᱚᱸ, ᱟᱢᱨᱮᱱ ᱢᱤᱥᱨᱟᱣᱟᱜ ᱵᱟᱯᱞᱟ ᱦᱟᱹᱵᱤᱡ ᱫᱚᱢ ᱛᱟᱦᱮᱸ ᱫᱟᱲᱮᱭᱟᱜᱼᱟ ᱱᱚᱣᱟ ᱟᱹᱛᱩ ᱨᱮ᱾ ᱟᱡ ᱨᱮᱱ ᱢᱤᱥᱨᱟᱣᱟᱝ ᱵᱟᱯᱞᱟ? ᱟᱡ ᱨᱮᱱ ᱢᱤᱥᱨᱟᱣᱟᱝ ᱵᱟᱯᱞᱟ ᱠᱟᱛᱷᱟᱡ ᱦᱚᱯᱚᱱ ᱢᱟᱹᱭᱟᱝ ᱵᱟᱯᱞᱟ ᱠᱟᱛᱷᱟ ᱟᱸᱡᱚᱢ ᱠᱮᱫ ᱠᱷᱟᱱ ᱥᱚᱱᱚᱛ ᱫᱚ ᱟᱹᱰᱤ ᱛᱮᱫ ᱮ ᱦᱟᱭ ᱴᱟᱴᱠᱟᱭᱮᱱᱟ᱾ ᱩᱠᱩᱨ, ᱱᱚᱣᱟ ᱠᱟᱛᱷᱟ ᱛᱚ ᱟᱡ ᱟᱭᱳ ᱵᱟᱝ ᱮ ᱞᱟᱹᱭ ᱠᱟᱣᱫᱮᱭᱟ᱾ ᱛᱟᱦᱞᱮ ᱠᱤ ᱟᱡ ᱟᱭᱳ ᱦᱚᱸ ᱟᱡ ᱴᱷᱮᱱ ᱠᱟᱛᱷᱟᱭ ᱩᱠᱩ ᱫᱚᱦᱚᱭᱮᱫᱟ? ᱛᱟᱦᱞᱮ ᱠᱤ ᱱᱚᱣᱟ ᱠᱚ ᱡᱷᱚᱛᱚ ᱞᱟᱦᱟ ᱠᱷᱚᱱ ᱜᱮᱠᱚ ᱡᱩᱠᱛᱤ ᱫᱚᱦᱚ ᱞᱮᱫᱟ? ᱱᱚᱝᱠᱟᱱ ᱟᱭᱢᱟ ᱞᱮᱠᱟᱱ ᱠᱩᱠᱞᱤ ᱥᱚᱱᱚᱛᱟᱜ ᱢᱚᱱᱮᱨᱮ ᱩᱫᱮᱞᱚᱜ ᱠᱟᱱ ᱛᱟᱭᱟ᱾ ᱵᱟᱝ, ᱵᱟᱝ, ᱟᱡ ᱫᱚ ᱟᱫᱚ ᱚᱲᱟᱜ ᱛᱮᱫᱚ ᱵᱟᱭ ᱵᱚᱞᱚᱱᱟ᱾ ᱠᱩᱞᱦᱤ ᱫᱩᱣᱟᱹᱨ ᱠᱷᱚᱱ ᱜᱮ ᱟᱡ ᱟᱭᱳ ᱜᱚᱰ ᱡᱚᱦᱟᱨ ᱦᱚᱴᱚ ᱠᱟᱛᱮ ᱜᱮᱭ ᱵᱟᱦᱮᱨ ᱪᱟᱞᱟᱜᱼᱟ᱾ ᱟᱡ ᱚᱲᱟᱜ ᱛᱮᱭ ᱵᱚᱞᱚ ᱞᱮᱱᱠᱷᱟᱱ ᱦᱤᱨᱟᱹᱢᱟᱹᱭᱟᱜ ᱵᱟᱯᱞᱟ ᱫᱚ ᱵᱷᱟᱸᱜᱚᱲ ᱫᱟᱲᱮᱭᱟᱛᱟᱭᱟ᱾ ᱥᱚᱱᱚᱛ ᱫᱚ ᱟᱠᱚ ᱠᱩᱞᱦᱤ ᱨᱮᱱᱟᱜ ᱫᱩᱣᱟᱹᱨ ᱜᱟᱱᱟᱰᱤ ᱨᱮᱭ ᱛᱤᱸᱜᱩ ᱛᱷᱤᱨ ᱟᱠᱟᱱᱟ᱾ ᱛᱤᱸᱜᱩ ᱟᱠᱟᱱᱟᱭ ᱜᱟᱱᱟᱰᱤ ᱨᱮᱱᱟᱝ ᱱᱚᱣᱟ ᱥᱟᱦᱟ ᱨᱮ᱾ ᱟᱨ ᱟᱡ ᱟᱭᱳ ᱫᱚ ᱠᱩᱞᱦᱤ ᱫᱩᱣᱟᱹᱨ ᱜᱟᱱᱟᱰᱤ ᱦᱟᱱᱟ ᱥᱟᱜ ᱨᱮᱭ ᱛᱤᱸᱜᱩ ᱟᱠᱟᱱᱟ᱾ ᱟᱡ ᱟᱭᱳᱣᱟᱝ ᱢᱮᱫ ᱠᱤᱱ ᱨᱮ ᱢᱮᱫ ᱫᱟᱜ ᱡᱚᱨᱚᱜ ᱠᱟᱱ ᱛᱟᱭᱟ ᱦᱤᱰᱤᱨ ᱦᱤᱰᱤᱨ᱾ ᱟᱧᱪᱟᱨ ᱞᱩᱜᱽᱲᱤᱡ ᱛᱮ ᱢᱚᱪᱟ ᱵᱮᱫ ᱟᱠᱟᱱ ᱛᱮ ᱦᱩᱠ ᱦᱩᱠ ᱮ ᱨᱟᱜ ᱡᱚᱝ ᱠᱟᱱᱟ᱾ ᱟᱹᱛᱩ ᱦᱚᱲᱟᱜ ᱥᱤᱭᱟᱹᱡᱟᱹᱨᱤ ᱵᱤᱪᱟᱹᱨ ᱛᱮ ᱥᱚᱱᱚᱛ ᱟᱡ ᱟᱭᱳ ᱟᱡ ᱨᱮᱱ ᱜᱤᱫᱟᱹᱨ ᱚᱲᱟᱜ ᱛᱮ ᱵᱟᱝ ᱮ ᱤᱫᱤ ᱫᱟᱲᱮᱭᱟᱭ ᱠᱟᱱᱟ᱾ ᱟᱡ ᱨᱮᱱ ᱵᱟᱹᱵᱩ ᱥᱚᱱᱚᱛ ᱥᱮᱫ ᱵᱷᱟᱜᱮ ᱞᱮᱠᱟ ᱵᱟᱝ ᱮ ᱠᱚᱭᱚᱜ ᱫᱟᱲᱮᱭᱟᱜ ᱠᱟᱱᱟ᱾ ᱨᱟᱜ ᱨᱟᱜ ᱛᱮ ᱢᱮᱫ ᱠᱤᱱ ᱟᱨᱟᱜ ᱩᱛᱟᱹᱨ ᱟᱠᱟᱱ ᱛᱟᱭᱟ᱾ ᱠᱩᱞᱦᱤ ᱜᱟᱱᱟᱰᱤ ᱱᱚᱣᱟ ᱥᱟᱦᱟ ᱨᱮ ᱛᱤᱸᱜᱩ ᱟᱠᱟᱱ ᱥᱚᱱᱚᱛ ᱟᱡ ᱟᱭᱳ ᱫᱚ ᱟᱜ ᱫᱚᱥᱟ ᱧᱮᱞᱛᱮ ᱢᱮᱫ ᱫᱟᱜ ᱵᱟᱝ ᱮ ᱛᱟᱢᱵᱷᱟᱣ ᱫᱚᱦᱚ ᱫᱟᱲᱮᱭᱟᱜ ᱠᱟᱱᱟ᱾ ᱢᱮᱱᱠᱷᱟᱱ ᱥᱚᱱᱚᱛ ᱵᱟᱹᱵᱩ ᱢᱚᱪᱟᱛᱮ ᱫᱚ ᱪᱮᱫ ᱦᱚᱸ ᱵᱟᱝ ᱮ ᱨᱚᱲ ᱫᱟᱲᱮᱭᱟᱜ ᱠᱟᱱᱟ᱾ ᱱᱚᱝᱠᱟ ᱠᱟᱛᱮ ᱛᱤᱢᱤᱱ ᱜᱷᱟᱹᱲᱤᱡ ᱪᱚ ᱯᱟᱨᱚᱢ ᱪᱟᱞᱟᱣ ᱠᱚᱜᱼᱟ, ᱵᱟᱝ ᱞᱟᱹᱭᱟᱹᱜᱚᱜ ᱠᱟᱱᱟ᱾ ᱵᱟᱡᱚᱞ ᱥᱚᱱᱚᱛ ᱛᱟᱭᱚᱢ ᱛᱟᱭᱚᱢ ᱛᱮᱭ ᱦᱤᱡᱩᱜ ᱠᱟᱱ ᱛᱟᱦᱮᱸᱫ᱾ ᱥᱚᱱᱚᱛᱟᱜ ᱚᱵᱚᱥᱛᱟ ᱧᱮᱞ ᱠᱟᱛᱮ ᱟᱫᱚ ᱵᱟᱡᱚᱞ ᱜᱮᱭ ᱢᱮᱱ ᱜᱚᱫ ᱠᱮᱫᱟ, "ᱮᱭᱟ ᱥᱚᱱᱚᱛ, ᱪᱚᱞᱚ ᱞᱟᱝ᱾" ᱵᱟᱡᱚᱞᱟᱜ ᱨᱚᱲ ᱟᱸᱡᱚᱢ ᱠᱟᱛᱮ ᱥᱚᱱᱚᱛ ᱟᱡ ᱜᱮᱭ ᱦᱟᱭ ᱴᱟᱴᱠᱟ ᱜᱚᱫ ᱮᱱᱟ᱾ ᱟᱹᱴᱩ ᱯᱟᱹᱴᱩ ᱢᱮᱫ ᱨᱮᱱᱟᱜ ᱢᱮᱫ ᱫᱟᱜ ᱡᱚᱫ ᱥᱟᱢᱴᱟᱣ ᱛᱩᱞᱩᱡ ᱮ ᱢᱮᱱ ᱜᱚᱫ ᱠᱮᱫᱟ, "ᱦᱮᱸᱭᱟ ᱵᱟᱡᱚᱞ, ᱪᱚᱞᱚ ᱞᱟᱝ᱾" ᱟᱫᱚ ᱥᱚᱱᱚᱛ ᱫᱚ ᱠᱩᱞᱦᱤ ᱜᱟᱱᱟᱰᱤ ᱱᱚᱣᱟ ᱥᱟᱜ ᱠᱷᱚᱱ ᱜᱮ ᱟᱡ ᱟᱭᱳᱭ ᱡᱚᱦᱟᱨ ᱟᱫᱮᱭᱟ ᱟᱨᱮ ᱢᱮᱛᱟ ᱫᱮᱭᱟ, "ᱮ ᱭᱳ, ᱤᱧ ᱫᱚᱧ ᱪᱟᱞᱟᱜ ᱠᱟᱱᱟ᱾ ᱵᱷᱟᱜᱮ ᱠᱚᱡ ᱛᱮ ᱛᱟᱦᱮᱱ ᱵᱮᱱ᱾ ᱤᱧ ᱫᱚ ᱟᱞᱚᱵᱮᱱ ᱩᱭᱦᱟᱹᱨᱤᱧᱟ᱾" ᱤᱱᱟᱹ ᱠᱟᱛᱷᱟ ᱢᱮᱱ ᱢᱮᱱᱛᱮ ᱥᱚᱱᱚᱛ ᱢᱮᱫ ᱨᱮᱱᱟᱜ ᱢᱮᱫ ᱫᱟᱜ ᱦᱤᱰᱤᱨ ᱦᱤᱰᱤᱨ ᱡᱚᱨᱚ ᱟᱬᱜᱚᱭᱮᱱ ᱛᱟᱭᱟ ᱡᱚᱦᱟ ᱡᱚᱦᱟ ᱛᱮ᱾ ᱥᱚᱱᱚᱛ ᱫᱚ ᱪᱟᱞᱟᱜ ᱦᱚᱨ ᱨᱮ ᱛᱟᱲᱟᱢᱮ ᱮᱦᱚᱵ ᱮᱱᱟ᱾ ᱛᱟᱲᱟᱢ ᱛᱟᱲᱟᱢ ᱛᱮ ᱛᱟᱲᱟᱢ ᱯᱟᱨᱚᱢ ᱤᱫᱤᱭᱮᱫᱟᱭ ᱥᱤᱨᱦᱤ ᱜᱷᱩᱴᱩ ᱠᱩᱞᱦᱤ᱾ ᱵᱟᱹᱭ ᱵᱟᱹᱭ ᱛᱮ ᱢᱤᱫ ᱢᱤᱫᱴᱟᱝ ᱥᱤᱨᱦᱤ ᱜᱷᱩᱴᱩ ᱨᱮᱱᱟᱜ ᱚᱲᱟᱜ ᱮ ᱫᱮᱭᱟ ᱦᱚᱴᱚ ᱠᱟᱜ ᱠᱟᱱᱟ᱾ ᱠᱩᱞᱦᱤ ᱫᱷᱟᱨᱮ ᱨᱮ ᱛᱤᱸᱜᱩ ᱟᱠᱟᱱ ᱠᱚ ᱟᱭᱳ ᱦᱚᱲ ᱠᱚ, ᱠᱩᱲᱤ ᱜᱤᱫᱽᱨᱟᱹ ᱠᱚ, ᱠᱟᱹᱴᱤᱡ ᱠᱟᱹᱴᱤᱡ ᱜᱤᱫᱽᱨᱟᱹ ᱠᱚ, ᱥᱟᱱᱟᱢ ᱠᱚ ᱢᱚᱱᱮ ᱢᱩᱞᱤᱱ ᱠᱟᱛᱮ ᱥᱚᱱᱚᱛ ᱠᱚ ᱠᱚᱭᱚᱜ ᱵᱤᱫᱟᱹᱭᱮ ᱠᱟᱱᱟ᱾ ᱥᱚᱱᱚᱛ ᱫᱚ ᱠᱩᱞᱦᱤ ᱢᱩᱪᱟᱹᱫ ᱠᱷᱚᱱ ᱵᱟᱨ ᱵᱟᱨᱮ ᱠᱚᱭᱚᱜ ᱨᱩᱣᱟᱹᱲ ᱮᱫᱟᱭ ᱟᱭᱟᱜ ᱡᱟᱱᱟᱢ ᱟᱹᱛᱩ ᱥᱤᱨᱦᱤ ᱜᱷᱩᱴᱩ᱾ ᱱᱚᱛᱮ ᱵᱟᱡᱚᱞ ᱫᱚ ᱟᱠᱚ ᱚᱲᱟᱜ ᱠᱷᱚᱱ ᱥᱚᱱᱚᱛᱟᱜ ᱵᱮᱜᱽ ᱟᱨ ᱞᱩᱜᱽᱲᱤᱡ ᱮᱢᱟᱱ ᱠᱚ ᱟᱹᱜᱩ ᱦᱚᱴᱚ ᱟᱫᱮᱭᱟᱭ᱾ ᱵᱟᱡᱚᱞ ᱥᱚᱱᱚᱛ ᱴᱷᱮᱱᱮ ᱦᱮᱡ ᱥᱮᱴᱮᱨ ᱮᱱᱛᱮᱭ ᱢᱮᱛᱟᱭ ᱠᱟᱱᱟ, "ᱮᱭᱟ ᱥᱚᱱᱚᱛ, ᱛᱮᱦᱮᱧ ᱫᱚ ᱟᱞᱚᱢ ᱪᱟᱞᱟᱜᱼᱟ᱾ ᱟᱹᱛᱩ ᱦᱚᱲ ᱟᱯᱮ ᱚᱲᱟᱜ ᱨᱮᱜᱮ ᱵᱟᱝᱠᱷᱟᱱ ᱵᱟᱝ ᱠᱚ ᱵᱚᱞᱚ ᱦᱚᱪᱚ ᱟᱢᱟ, ᱢᱮᱱᱠᱷᱟᱱ ᱟᱞᱮ ᱴᱷᱮᱱ ᱛᱚ ᱛᱟᱦᱮᱱ ᱫᱚ ᱵᱟᱝ ᱠᱚ ᱵᱟᱨᱚᱱ ᱟᱠᱟᱫᱟ᱾ ᱟᱞᱮ ᱴᱷᱮᱱ ᱫᱚ ᱛᱟᱦᱮᱱ ᱜᱟᱱᱚᱜ ᱜᱮᱛᱟᱢᱟ᱾" "ᱵᱟᱝᱟ ᱵᱟᱡᱚᱞ, ᱱᱚᱣᱟ ᱫᱚ ᱵᱟᱝ ᱦᱩᱭ ᱫᱟᱲᱮᱭᱟᱜᱼᱟ᱾ ᱤᱧ ᱫᱚ ᱟᱯᱮ ᱴᱷᱮᱱᱤᱧ ᱛᱟᱦᱮᱸ ᱞᱮᱱᱠᱷᱟᱱ ᱟᱯᱮᱭᱟᱜ ᱚᱥᱩᱵᱤᱫᱷᱟ ᱦᱩᱭ ᱫᱟᱲᱮᱭᱟᱜᱼᱟ᱾ ᱟᱹᱛᱩ ᱦᱚᱲ ᱵᱟᱹᱲᱤᱡ ᱠᱚ ᱢᱚᱱᱮ ᱯᱮᱭᱟ᱾ ᱚᱱᱟ ᱠᱷᱚᱱ ᱛᱮ ᱵᱚᱨᱚᱝ ᱱᱚᱰᱮ ᱠᱷᱚᱱ ᱤᱧᱟᱹᱜ ᱫᱚ ᱪᱟᱞᱟᱜ ᱜᱮ ᱵᱩᱜᱤᱭᱟ᱾" ᱥᱚᱱᱚᱛᱟᱜ ᱠᱟᱛᱷᱟ ᱟᱸᱡᱚᱢ ᱠᱟᱛᱮ ᱵᱟᱡᱚᱞᱮ ᱢᱮᱱ ᱜᱚᱫ ᱠᱮᱫᱟ, "ᱮᱭᱟ ᱥᱚᱱᱚᱛ, ᱛᱟᱦᱮᱸ ᱞᱮᱱᱠᱷᱟᱱᱮᱢ ᱟᱹᱰᱤ ᱜᱮ ᱱᱟᱯᱟᱭ ᱠᱚᱜᱼᱟ᱾ ᱟᱹᱰᱤ ᱜᱟᱱ ᱠᱟᱛᱷᱟ ᱞᱟᱹᱭ ᱛᱮᱱᱟᱜ ᱛᱟᱦᱮᱸ ᱠᱟᱱ ᱛᱤᱧᱟᱹ᱾ ᱟᱞᱮ ᱴᱷᱮᱱ ᱡᱩᱫᱤ ᱵᱟᱝ ᱜᱮᱢ ᱛᱟᱦᱮᱱᱟ, ᱟᱞᱮᱭᱟᱜ ᱚᱱᱟ ᱵᱟᱲᱜᱮ ᱨᱮᱱᱟᱜ ᱠᱩᱸᱵᱟᱹ ᱨᱮ ᱛᱟᱦᱮᱱ ᱜᱟᱱᱚᱜ ᱜᱮᱛᱟᱢᱟ᱾ ᱟᱨ ᱟᱢᱮᱢ ᱦᱮᱸ ᱞᱮᱠᱷᱟᱱ ᱜᱮ ᱚᱱᱟ ᱠᱩᱲᱤᱭᱟᱹ ᱥᱟᱨᱟᱥᱟᱹᱨᱤ ᱨᱮᱱᱟᱜ ᱵᱮᱵᱚᱥᱛᱟ ᱫᱚ ᱤᱧᱟᱹᱜ ᱟᱺᱜᱤᱵᱷᱟᱨ ᱨᱮᱜᱮᱢ ᱟᱲᱟᱜ ᱫᱟᱲᱮᱭᱟᱜᱼᱟ᱾" ᱵᱟᱡᱚᱞᱟᱜ ᱠᱟᱛᱷᱟ ᱟᱸᱡᱚᱢ ᱠᱟᱛᱮ ᱥᱚᱱᱚᱛ ᱫᱚ ᱠᱟᱹᱴᱤᱡ ᱮ ᱛᱤᱸᱜᱩᱭᱮᱱᱟ ᱟᱨ ᱟᱹᱰᱤ ᱛᱮᱫ ᱮ ᱦᱟᱦᱟᱲᱟᱜ ᱮᱱ ᱦᱚᱲ ᱞᱮᱠᱟᱭ ᱢᱮᱱ ᱜᱚᱫ ᱠᱮᱫᱟ, "ᱟᱢ ᱥᱟᱹᱨᱤ ᱠᱟᱛᱷᱟᱢ ᱞᱟᱹᱭ ᱮᱫᱟ ᱵᱟᱡᱚᱞ? ᱟᱢ ᱟᱯᱮᱭᱟᱜ ᱵᱟᱲᱜᱮ ᱨᱮᱱᱟᱜ ᱠᱩᱸᱵᱟᱹ ᱠᱩᱲᱤᱭᱟᱹ ᱚᱲᱟᱜ ᱨᱮ ᱛᱟᱦᱮᱱ ᱨᱮᱭᱟᱜ ᱠᱟᱛᱷᱟᱢ ᱢᱮᱛᱟᱹᱧ ᱠᱟᱱᱟ?" ᱵᱟᱡᱚᱞ ᱫᱚ ᱥᱚᱱᱚᱛ ᱥᱮᱫ ᱠᱚᱭᱚᱜ ᱠᱟᱛᱮᱭ ᱢᱮᱱ ᱜᱚᱫ ᱠᱮᱫᱟ, "ᱦᱮᱸ ᱭᱟ ᱥᱚᱱᱚᱛ, ᱦᱮᱸ᱾ ᱟᱢᱮᱢ ᱨᱮᱵᱮᱱ ᱞᱮᱠᱷᱟᱱ ᱤᱧ ᱥᱟᱱᱟᱢ ᱞᱮᱠᱟᱱᱟᱜ ᱠᱟᱹᱢᱤᱧ ᱠᱟᱹᱢᱤ ᱫᱟᱲᱮᱭᱟᱜᱼᱟ᱾ ᱟᱢ ᱫᱚ ᱮᱠᱮᱱ ᱦᱮᱸ ᱛᱮᱫ ᱦᱮᱸ ᱢᱮᱥᱮ᱾ ᱟᱢ ᱛᱷᱚᱢ ᱵᱟᱲᱟᱭᱟ, ᱚᱱᱟ ᱠᱟᱹᱢᱤ ᱨᱮᱦᱚᱸ, ᱚᱠᱟ ᱠᱟᱹᱢᱤ ᱨᱮᱦᱚᱸ ᱤᱧ ᱫᱚ ᱯᱟᱹᱪᱟᱹᱜ ᱫᱚ ᱵᱟᱹᱧ ᱵᱟᱲᱟᱭᱟ᱾ ᱡᱟᱦᱟᱸᱧ ᱢᱚᱱᱮᱭᱟ, ᱚᱱᱟ ᱫᱚᱧ ᱠᱟᱹᱢᱤ ᱜᱮᱭᱟ᱾ ᱚᱱᱟᱛᱮ ᱤᱧᱟᱹᱜ ᱡᱟᱦᱟᱸ ᱛᱤᱱᱟᱹᱜ ᱵᱤᱯᱚᱫ ᱦᱤᱡᱩᱜ ᱨᱮᱦᱚᱸ ᱵᱚᱦᱚᱜ ᱛᱩᱞ ᱠᱟᱛᱮᱧ ᱴᱮᱠᱟᱣ ᱫᱟᱨᱟᱢᱟ᱾ ᱥᱟᱹᱨᱤᱜᱮ ᱵᱟᱡᱚᱞ ᱫᱚ ᱠᱟᱹᱴᱤᱡ ᱠᱷᱚᱱ ᱜᱮᱭ ᱨᱩᱠᱷᱟᱹ ᱜᱮᱭᱟ᱾ ᱯᱟᱹᱦᱤᱞ ᱠᱟᱹᱴᱤᱡ ᱵᱤᱫᱟᱹᱞ ᱨᱮ ᱟᱠᱚ ᱥᱠᱩᱞ ᱪᱟᱞᱟᱜ ᱚᱠᱛᱮ ᱠᱷᱚᱱ ᱜᱮ ᱵᱟᱡᱚᱞ ᱫᱚ ᱟᱹᱰᱤ ᱛᱮᱫ ᱮ ᱨᱩᱠᱷᱟᱹ ᱧᱚᱜ ᱜᱮᱭᱟ ᱢᱮᱱᱛᱮ ᱡᱷᱚᱛᱚ ᱦᱚᱲ ᱜᱮᱠᱚ ᱵᱟᱲᱟᱭᱟ᱾ ᱚᱱᱟᱛᱮ ᱩᱱᱤ ᱛᱟᱭᱚᱢ ᱨᱮᱫᱚ ᱚᱠᱚᱭ ᱦᱚᱸ ᱵᱟᱝ ᱠᱚ ᱞᱟᱜᱟᱜ ᱛᱟᱦᱮᱱᱟ᱾ ᱵᱟᱡᱚᱞᱟᱜ ᱠᱟᱛᱷᱟ ᱟᱸᱡᱚᱢ ᱠᱟᱛᱮ ᱥᱚᱱᱚᱛ ᱱᱤᱛᱚᱜ ᱮᱱᱟᱝ ᱦᱚᱲᱢᱚ ᱨᱮ ᱢᱟᱭᱟᱝ ᱴᱤᱰᱟᱹᱜ ᱮᱱ ᱞᱮᱠᱟᱭ ᱟᱴᱠᱟᱨ ᱠᱮᱫᱟ᱾ ᱱᱚᱰᱮᱭ ᱛᱟᱦᱮᱸ ᱞᱮᱱᱠᱷᱟᱱ ᱟᱠᱚ ᱟᱹᱛᱩ ᱥᱤᱨᱦᱤ ᱜᱷᱩᱴᱩ ᱨᱮᱱᱟᱜ ᱟᱹᱰᱤᱜᱟᱱ ᱦᱟᱞ ᱦᱟᱹᱵᱤᱜᱚᱛ ᱠᱚᱭ ᱵᱟᱰᱟᱭ ᱫᱟᱲᱮᱭᱟᱜᱼᱟ᱾ ᱠᱷᱟᱱ ᱥᱚᱱᱚᱛᱮ ᱢᱮᱱ ᱜᱚᱫ ᱠᱮᱫᱟ, "ᱮᱭᱟ ᱵᱟᱡᱚᱞ, ᱟᱢ ᱡᱩᱫᱤᱢ ᱵᱮᱵᱚᱥᱛᱟ ᱫᱟᱲᱮᱭᱟᱜᱼᱟ, ᱚᱱᱟ ᱠᱩᱢᱵᱟᱹ ᱠᱩᱲᱭᱟᱹ ᱨᱮᱜᱮᱧ ᱛᱟᱦᱮᱱᱟ᱾" ᱵᱟᱡᱚᱞ ᱫᱚ ᱥᱚᱱᱚᱛᱟᱜ ᱛᱟᱦᱮᱱ ᱢᱮᱫᱦᱟ ᱧᱮᱞ ᱠᱟᱛᱮ ᱟᱡ ᱜᱮᱭ ᱢᱮᱱ ᱜᱚᱫ ᱠᱮᱫᱟ, "ᱟᱢ ᱫᱚ ᱟᱞᱚᱢ ᱵᱚᱛᱚᱨᱚᱜᱼᱟ, ᱟᱞᱚᱢ ᱵᱷᱟᱹᱵᱤᱛᱚᱜᱼᱟ ᱥᱚᱱᱚᱛ᱾ ᱤᱧ ᱦᱤᱱᱟᱹᱧ ᱠᱷᱟᱱ ᱟᱢᱟᱜ ᱟᱱᱟᱴ ᱜᱮ ᱵᱟᱹᱧ ᱦᱩᱭ ᱦᱚᱪᱚᱣᱟᱜᱼᱟ᱾" ᱠᱷᱟᱱ ᱥᱚᱱᱚᱛ ᱫᱚ ᱡᱚᱡᱚ ᱵᱩᱴᱟᱹ ᱨᱮ ᱫᱩᱲᱩᱵ ᱦᱚᱴᱚ ᱠᱟᱛᱮ ᱟᱡ ᱫᱚᱭ ᱨᱩᱣᱟᱹᱲ ᱮᱱᱟ ᱟᱠᱚ ᱚᱲᱟᱜ ᱛᱮ᱾ ᱟᱠᱚ ᱚᱲᱟᱜ ᱠᱷᱚᱱ ᱥᱟᱵᱚᱞ, ᱠᱟᱹᱴᱟᱹᱨᱤ ᱮᱢᱟᱱ ᱠᱚᱭ ᱟᱹᱜᱩ ᱠᱮᱫ ᱛᱮ ᱨᱟᱹᱯᱩᱫ ᱟᱠᱟᱱ ᱠᱩᱢᱵᱟᱹ ᱥᱟᱨᱟᱣ ᱮ ᱪᱷᱩᱴᱟᱹᱣ ᱮᱱᱟ᱾ ᱥᱟᱨᱟᱣ ᱠᱮᱫᱟ ᱠᱤᱱ ᱟᱹᱣᱨᱤ ᱛᱤᱠᱤᱱᱚᱜ ᱛᱮᱜᱮ᱾ ᱠᱩᱢᱵᱟᱹ ᱚᱲᱟᱜ ᱥᱟᱨᱟᱥᱟᱹᱨᱤ ᱠᱟᱛᱮ ᱠᱩᱢᱵᱟᱹ ᱨᱮᱱᱟᱜ ᱵᱷᱤᱛᱨᱤ ᱡᱚᱜ ᱯᱷᱟᱨᱪᱟ ᱠᱮᱫ ᱛᱮ ᱥᱚᱱᱚᱛᱮ ᱫᱚᱦᱚ ᱠᱮᱫᱮᱭᱟ᱾ ᱮᱱᱦᱤᱞᱳᱜ ᱠᱷᱚᱱ ᱜᱮ ᱥᱚᱱᱚᱛ ᱫᱚ ᱱᱚᱣᱟ ᱨᱟᱹᱯᱩᱫ ᱨᱟᱹᱯᱩᱫ ᱠᱩᱢᱵᱟᱹ ᱠᱩᱲᱭᱟᱹ ᱨᱮ ᱧᱤᱫᱟᱹ ᱰᱮᱨᱟ ᱠᱟᱛᱮ ᱦᱮᱱᱟᱜ ᱟᱠᱟᱫᱮᱭᱟ᱾ ᱵᱟᱨᱥᱤᱧ ᱞᱮᱠᱟᱭ ᱦᱩᱭᱩᱜ ᱠᱟᱱᱟ᱾ ᱛᱮᱦᱮᱧ ᱫᱚ ᱦᱚᱯᱚᱱ ᱢᱟᱹᱭᱟᱝ ᱵᱟᱯᱞᱟ᱾ ᱵᱟᱡᱚᱞ ᱡᱩᱫᱤ ᱮᱱ ᱦᱤᱞᱳᱜ ᱵᱟᱝ ᱮ ᱨᱩᱣᱟᱹᱲ ᱟᱹᱜᱩ ᱠᱮᱭᱟ, ᱮᱸᱰᱮᱠᱷᱟᱱ ᱟᱹᱛᱩ ᱨᱮ ᱚᱲᱟᱜ ᱨᱮᱱᱟᱜ ᱠᱟᱛᱷᱟ ᱠᱚ ᱥᱚᱱᱚᱛ ᱵᱟᱭ ᱵᱟᱰᱟᱭ ᱫᱟᱲᱮ ᱠᱮᱭᱟ᱾ ᱵᱟᱝ ᱮ ᱵᱟᱰᱟᱭ ᱫᱟᱲᱮ ᱠᱮᱭᱟ ᱥᱟᱱᱛᱟᱲ ᱟᱹᱛᱩ ᱰᱤᱦᱟᱹ ᱨᱮᱱᱟᱜ ᱛᱮᱦᱮᱧᱟᱜ ᱚᱵᱚᱥᱛᱟ᱾ ᱵᱟᱡᱚᱞ ᱥᱟᱹᱨᱤᱜᱮ ᱟᱭᱟᱜ ᱠᱟᱛᱷᱟᱭ ᱫᱚᱦᱚ ᱟᱠᱟᱫᱟ᱾ ᱥᱚᱱᱚᱛᱟᱜ ᱚᱠᱟ ᱟᱱᱟᱴ ᱜᱮ ᱵᱟᱝ ᱮ ᱦᱩᱭ ᱦᱚᱪᱚ ᱟᱠᱟᱫᱟ᱾ ᱥᱚᱱᱚᱛ ᱵᱟᱡᱚᱞ ᱞᱮᱠᱟᱱ ᱜᱟᱛᱮ ᱧᱟᱢ ᱠᱟᱛᱮ ᱟᱹᱰᱤ ᱜᱚᱨᱚᱵᱽ ᱜᱮᱭ ᱟᱴᱠᱟᱨ ᱮᱫᱟ᱾ ᱢᱮᱱᱠᱷᱟᱱ ᱵᱟᱡᱚᱞ ᱛᱮᱦᱮᱧ ᱫᱚ ᱪᱮᱫᱟᱜ ᱢᱤᱫ ᱫᱷᱟᱣ ᱦᱚᱸ ᱵᱟᱝ ᱮ ᱧᱮᱯᱮᱞ ᱞᱮᱱᱟ? ᱛᱚᱵᱮ ᱠᱤ ᱵᱟᱡᱚᱞ ᱦᱚᱸ ᱧᱮᱯᱮᱞᱚᱜ ᱠᱚ ᱢᱟᱱᱟᱣ ᱟᱠᱟᱫᱮᱭᱟ? ᱥᱮ ᱟᱠᱚ ᱚᱲᱟᱜ ᱨᱮᱱᱟᱜ ᱡᱟᱦᱟᱱ ᱠᱟᱹᱢᱤ ᱨᱮᱭ ᱡᱚᱦᱚᱲ ᱟᱠᱟᱱ ᱛᱮ ᱵᱟᱝ ᱮ ᱦᱮᱡ ᱫᱟᱲᱮᱭᱟᱜ ᱠᱟᱱᱟ, ᱥᱮ ᱦᱤᱨᱟᱹ ᱢᱟᱭᱟᱝ ᱵᱟᱯᱞᱟ ᱨᱮ ᱦᱮᱡ ᱟᱠᱟᱱ ᱯᱮᱲᱟ ᱠᱚᱭ ᱧᱮᱞ ᱥᱟᱢᱴᱟᱣᱮᱫ ᱠᱚᱣᱟ᱾ ᱵᱟᱯᱞᱟ ᱚᱲᱟᱜ ᱨᱮ ᱢᱤᱫ ᱵᱟᱨ ᱯᱮᱲᱟ ᱠᱚ ᱦᱮᱡ ᱟᱠᱟᱱᱟ᱾ ᱨᱚᱛᱚᱱᱯᱩᱨ ᱠᱷᱚᱱ ᱟᱡ ᱢᱟᱢᱟ ᱛᱟᱠᱚ ᱠᱚ ᱦᱮᱡ ᱟᱠᱟᱱᱟ᱾ ᱛᱚᱵᱮ ᱠᱷᱟᱱ ᱪᱮᱫᱟᱜ ᱟᱡ ᱴᱷᱮᱱ ᱫᱚ ᱚᱠᱚᱭ ᱦᱚᱸ ᱵᱟᱝ ᱠᱚ ᱦᱤᱡᱩᱜ ᱠᱟᱱᱟ? ᱛᱚᱵᱮ ᱠᱤ ᱟᱡ ᱥᱟᱶ ᱯᱮᱲᱟ ᱠᱚᱦᱚᱸ ᱧᱮᱯᱮᱞᱚᱜ ᱵᱟᱝ ᱥᱟᱱᱟᱭᱮᱫ ᱠᱚᱣᱟ? ᱦᱮᱸ ᱪᱚᱝ, ᱚᱠᱚᱭᱮ ᱞᱟᱹᱭ ᱠᱮᱭᱟ? ᱱᱚᱝᱠᱟᱱ ᱟᱭᱢᱟ ᱞᱮᱠᱟᱱ ᱠᱟᱛᱷᱟ ᱥᱚᱱᱚᱛᱟᱜ ᱢᱚᱱᱮ ᱨᱮ ᱥᱮᱴᱮᱨ ᱟᱠᱟᱱᱟ᱾ ᱱᱚᱛᱮ ᱧᱤᱫᱟᱹ ᱥᱟᱸᱜᱮ ᱪᱟᱞᱟᱜ ᱠᱟᱱᱟ᱾ ᱫᱟᱜ ᱞᱩ ᱠᱩᱲᱤ ᱜᱤᱫᱽᱨᱟᱹ ᱠᱚᱦᱚᱸ ᱟᱫᱚ ᱵᱟᱝ ᱠᱚ ᱧᱮᱞᱚᱜ ᱠᱟᱱᱟ᱾ ᱟᱹᱰᱤ ᱜᱷᱟᱹᱲᱤᱡ ᱛᱟᱭᱚᱢ ᱢᱤᱫ ᱫᱚᱞ ᱫᱟᱜ ᱞᱩ ᱠᱩᱲᱤ ᱜᱤᱫᱽᱨᱟᱹ ᱠᱚ ᱦᱮᱡ ᱮᱱᱟ᱾ ᱟᱫᱚ ᱩᱱᱠᱩ ᱧᱮᱞ ᱛᱮᱜᱮ ᱥᱚᱱᱚᱛ ᱫᱚ ᱟᱹᱴᱩ ᱯᱟᱹᱴᱩ ᱵᱮᱨᱮᱫ ᱠᱟᱛᱮ ᱵᱟᱦᱮᱨ ᱥᱮᱫ ᱩᱰᱩᱠ ᱠᱟᱛᱮᱭ ᱧᱮᱞ ᱮᱦᱚᱵ ᱮᱫ ᱠᱚᱣᱟ᱾ ᱩᱠᱩᱨ, ᱩᱱᱠᱩ ᱥᱟᱶᱛᱮ ᱦᱚᱸ ᱟᱠᱚ ᱦᱚᱯᱚᱱ ᱢᱟᱹᱭ ᱵᱟᱝ ᱮ ᱧᱮᱞ ᱞᱮᱱᱟ? ᱵᱟᱝ, ᱟᱫᱚ ᱡᱟᱹᱱᱤᱡ ᱵᱟᱝ ᱮ ᱦᱤᱡᱩᱜᱼᱟ᱾ ᱩᱱᱠᱩ ᱫᱟᱜ ᱞᱩ ᱠᱩᱲᱤ ᱠᱚ ᱛᱟᱭᱚᱢ ᱛᱟᱭᱚᱢ ᱛᱮᱜᱮ ᱵᱟᱡᱚᱞᱮ ᱦᱮᱡ ᱮᱱᱟ᱾ ᱵᱟᱡᱚᱞᱮ ᱦᱮᱡ ᱮᱱᱛᱮ ᱧᱮᱞᱮ ᱫᱚᱭ ᱥᱚᱱᱚᱛ ᱫᱚ ᱵᱟᱦᱨᱮ ᱨᱮᱭ ᱛᱤᱸᱜᱩ ᱟᱠᱟᱱᱟ᱾ ᱵᱟᱡᱚᱞ ᱟᱡ ᱮᱥᱠᱟᱨ ᱜᱮ ᱪᱮᱫ ᱠᱚᱪᱚᱭ ᱨᱚᱲ ᱟᱹᱜᱩᱭᱮᱫ ᱛᱟᱦᱮᱱᱟ᱾ ᱴᱷᱤᱭᱚᱠᱠᱟ ᱫᱟᱨᱮ ᱞᱮᱠᱟ ᱥᱚᱱᱚᱛᱮ ᱛᱤᱸᱜᱩ ᱟᱠᱟᱱ ᱛᱮ ᱵᱟᱡᱚᱞ ᱜᱮᱭ ᱢᱮᱱ ᱜᱚᱫ ᱠᱮᱫᱟ, "ᱪᱮᱞᱮᱭᱟ ᱥᱚᱱᱚᱛ, ᱧᱩᱛ ᱨᱮᱢ ᱛᱤᱸᱜᱩ ᱟᱠᱟᱱ ᱫᱚ?" ᱥᱚᱱᱚᱛ ᱫᱚ ᱵᱟᱡᱚᱞᱟᱝ ᱠᱟᱛᱷᱟ ᱨᱮ ᱪᱮᱫ ᱦᱚᱸ ᱵᱟᱝ ᱮ ᱨᱚᱲ ᱟᱫ ᱛᱟᱭᱟ᱾ ᱠᱷᱟᱱ ᱵᱟᱡᱚᱞᱮ ᱵᱩᱡᱽ ᱛᱤᱭᱳᱜ ᱜᱚᱫ ᱠᱮᱫᱟ, ᱟᱡ ᱵᱟᱝ ᱮ ᱦᱮᱡ ᱟᱠᱟᱱ ᱛᱮ ᱥᱚᱱᱚᱛ ᱫᱚ ᱟᱹᱦᱤᱢᱟᱱ ᱛᱮ ᱟᱡ ᱥᱟᱶ ᱵᱟᱝ ᱮ ᱨᱚᱲ ᱠᱟᱱᱟ᱾ ᱠᱷᱟᱱ ᱵᱟᱡᱚᱞ ᱜᱮ ᱞᱟᱸᱫᱟ ᱠᱟᱛᱮᱭ ᱢᱮᱱ ᱜᱚᱫ ᱠᱮᱫᱟ, "ᱮᱭᱟ, ᱤᱧ ᱵᱟᱹᱧ ᱦᱮᱡ ᱦᱚᱫ ᱟᱠᱟᱱ ᱛᱮ ᱨᱟᱹᱜᱤ ᱟᱠᱟᱱᱟᱢ ᱡᱟᱹᱱᱤᱡ?" ᱵᱟᱡᱚᱞᱟᱜ ᱠᱟᱛᱷᱟ ᱟᱸᱡᱚᱢ ᱠᱟᱛᱮ ᱥᱚᱱᱚᱛᱮ ᱢᱮᱱ ᱜᱚᱫ ᱠᱮᱫᱟ, "ᱵᱟᱝᱟ ᱵᱟᱡᱚᱞ, ᱟᱢ ᱫᱚ ᱪᱮᱫᱟᱜ ᱤᱧ ᱨᱟᱹᱜᱤᱭᱟᱢᱟ? ᱟᱨ ᱚᱠᱚᱭ ᱜᱮ ᱵᱟᱝ ᱪᱮᱫᱟᱜ ᱤᱧ ᱨᱟᱹᱜᱤ ᱟᱠᱚᱣᱟ? ᱩᱭᱦᱟᱹᱨ ᱮᱫᱟᱹᱧ ᱤᱧᱟᱹᱜ ᱢᱚᱞᱚᱝ ᱨᱮᱱᱟᱜ ᱠᱟᱛᱷᱟ᱾ ᱤᱧᱟᱹᱜ ᱡᱟᱱᱟᱢ ᱟᱹᱛᱩ ᱨᱮ ᱛᱟᱦᱮᱸ ᱠᱟᱛᱮ ᱛᱮᱦᱮᱧ ᱠᱩᱢᱵᱽᱲᱩ ᱞᱮᱠᱟ ᱧᱩᱛ ᱨᱮ ᱦᱚᱲ ᱥᱟᱢᱟᱝ ᱠᱷᱚᱱ ᱫᱟᱱᱟᱝ ᱨᱮ ᱛᱤᱸᱜᱩ ᱵᱟᱲᱟᱭ ᱦᱩᱭᱩᱜ ᱠᱟᱱ ᱛᱤᱧᱟ᱾" ᱵᱟᱡᱚᱞ ᱠᱩᱲᱤᱭᱟᱹ ᱥᱮᱫ ᱮ ᱵᱚᱞᱚᱭᱮᱱᱟ᱾ ᱠᱷᱟᱱ ᱥᱚᱱᱚᱛ ᱦᱚᱸ ᱵᱟᱹᱭ ᱵᱟᱹᱭ ᱛᱮ ᱠᱩᱲᱤᱭᱟᱹ ᱛᱮᱭ ᱵᱚᱞᱚᱭᱮᱱᱟ᱾ ᱵᱟᱡᱚᱞᱮ ᱟᱹᱜᱩ ᱟᱠᱟᱫ ᱛᱷᱟᱹᱨᱤ ᱫᱟᱠᱟ ᱟᱹᱴᱩ ᱯᱟᱹᱴᱩᱭ ᱞᱟᱲᱟ ᱵᱷᱩᱲᱤ ᱠᱮᱫᱟ᱾ ᱵᱟᱡᱚᱞ ᱜᱮ ᱫᱟᱠᱟ ᱟᱹᱜᱩᱭ ᱪᱟᱞᱟᱣ ᱞᱮᱱᱟ᱾ ᱫᱟᱜ ᱟᱹᱜᱩ ᱠᱟᱛᱮ, ᱟᱪᱪᱷᱟ, ᱵᱟᱡᱚᱞ ᱜᱮ ᱫᱟᱜ ᱟᱹᱜᱩᱭ ᱪᱟᱞᱟᱣ ᱞᱮᱱᱟ᱾ ᱫᱟᱜ ᱟᱹᱜᱩ ᱠᱟᱛᱮ ᱥᱚᱱᱚᱛ ᱡᱚᱢᱟᱜ ᱮ ᱮᱢᱟᱫᱮᱭᱟ᱾ ᱥᱚᱱᱚᱛ ᱫᱟᱠᱟᱭ ᱡᱚᱢ ᱥᱟᱢᱴᱟᱣ ᱠᱮᱫ ᱛᱮ ᱵᱟᱱᱟ ᱦᱚᱲ ᱜᱮ ᱯᱟᱨᱠᱚᱢ ᱨᱮᱠᱤᱱ ᱫᱩᱲᱩᱵ ᱮᱱᱟ᱾ ᱫᱩᱲᱩᱵ ᱫᱩᱲᱩᱵ ᱥᱚᱱᱚᱛ ᱜᱮᱭ ᱢᱮᱱ ᱜᱚᱫ ᱠᱮᱫᱟ, "ᱮᱭᱟ ᱵᱟᱡᱚᱞ, ᱟᱫᱚ ᱵᱟᱹᱧ ᱛᱟᱦᱮᱱᱟ᱾ ᱜᱟᱯᱟ ᱵᱷᱳᱨ ᱛᱮᱜᱮ ᱱᱚᱰᱮ ᱠᱷᱚᱱᱤᱧ ᱩᱰᱩᱝ ᱪᱟᱞᱟᱜᱼᱟ᱾ ᱟᱢ ᱫᱚ ᱦᱚᱯᱚᱱ ᱢᱟᱭᱟᱝ ᱵᱟᱯᱞᱟ ᱨᱮ ᱡᱟᱦᱟᱸ ᱩᱰᱟᱹᱝ ᱮᱢ ᱫᱟᱲᱮᱭᱟᱜ ᱠᱷᱟᱱ ᱥᱚᱦᱚᱫ ᱠᱤᱱ ᱢᱮ᱾" ᱥᱚᱱᱚᱛ ᱦᱚᱯᱚᱱ ᱢᱟᱭᱟᱝ ᱠᱟᱛᱷᱟᱭ ᱞᱟᱹᱭ ᱠᱮᱫ ᱠᱷᱟᱱ ᱵᱟᱡᱚᱞᱮ ᱢᱮᱱ ᱜᱚᱫ ᱠᱮᱫᱟ, "ᱮᱭᱟ ᱥᱚᱱᱚᱛ, ᱦᱚᱯᱚᱱ ᱢᱟᱭᱟᱝ ᱠᱟᱛᱷᱟ ᱫᱚ ᱪᱮᱫ ᱮᱢ ᱞᱟᱹᱭᱟ? ᱵᱮᱪᱟᱨᱤᱭᱟᱛᱟᱭ ᱠᱷᱟᱹᱞᱤᱭ ᱨᱟᱜ ᱡᱚᱝ ᱠᱟᱱᱟ ᱟᱨ ᱟᱢᱟᱜ ᱠᱟᱛᱷᱟ ᱜᱮᱭ ᱞᱟᱹᱭ ᱮᱫᱟ᱾ ᱱᱤᱛᱚᱜ ᱦᱟᱹᱵᱤᱡ ᱟᱯᱮᱭᱟᱜ ᱨᱟᱪᱟᱨᱮ ᱪᱷᱟᱢᱰᱟ ᱟᱹᱣᱨᱤ ᱠᱚ ᱵᱮᱱᱟᱣᱟ, ᱯᱮᱲᱟ ᱠᱚᱦᱚᱸ ᱵᱟᱝ ᱠᱚ ᱦᱮᱡ ᱟᱠᱟᱱᱟ᱾ ᱮᱠᱷᱮᱱ ᱟᱢ ᱢᱟᱢᱟ ᱛᱟᱠᱚ ᱨᱮᱱ ᱜᱮ ᱛᱩᱨᱩᱭ ᱦᱚᱲ ᱠᱚ ᱦᱮᱡ ᱟᱠᱟᱱᱟ᱾ ᱤᱧ ᱜᱮ ᱜᱷᱟᱹᱲᱤᱡ ᱢᱟᱲᱟᱝ ᱜᱚᱰᱮᱛ ᱠᱟᱠᱟ ᱦᱚᱦᱚ ᱟᱹᱜᱩ ᱠᱟᱛᱮ ᱪᱷᱟᱢᱰᱟ ᱵᱮᱱᱟᱣ ᱠᱟᱛᱷᱟ ᱠᱚᱧ ᱞᱟᱹᱭ ᱦᱚᱴᱚ ᱟᱫᱮᱭᱟ᱾ ᱟᱹᱛᱩ ᱨᱮ ᱢᱟᱹᱡᱷᱤᱭᱟᱝ ᱜᱮ ᱥᱟᱱᱟᱢ ᱠᱟᱛᱷᱟ ᱪᱟᱞᱟᱜ ᱠᱟᱱ ᱛᱟᱭᱟ᱾ ᱢᱟᱹᱡᱷᱤ ᱚᱲᱟᱜ ᱨᱮᱜᱮ ᱛᱮᱦᱮᱧ ᱫᱚ ᱥᱟᱱᱟᱢᱟᱜ ᱦᱩᱭᱩᱜ ᱠᱟᱱᱟ᱾ ᱢᱟᱹᱡᱷᱤ ᱫᱚ ᱠᱤᱥᱟᱹᱬ ᱦᱚᱲ, ᱩᱱᱤ ᱢᱚᱪᱟ ᱪᱮᱛᱟᱱ ᱫᱚ ᱚᱠᱚᱭ ᱦᱚᱸ ᱵᱟᱝ ᱠᱚ ᱨᱚᱲ ᱫᱟᱲᱮᱭᱟᱜᱼᱟ᱾ ᱚᱱᱟᱛᱮ ᱥᱩᱨᱟᱹᱭ ᱢᱟᱹᱡᱷᱤ ᱡᱟᱦᱟᱸᱭ ᱢᱮᱱᱟ, ᱚᱱᱟᱜᱮ ᱟᱹᱛᱩ ᱦᱚᱲ ᱵᱚᱦᱚᱜ ᱛᱤᱨᱩᱵ ᱠᱟᱛᱮ ᱠᱚ ᱵᱟᱛᱟᱣᱟ᱾ ᱵᱟᱡᱚᱞ ᱫᱚ ᱯᱟᱨᱠᱚᱢ ᱠᱷᱚᱱ ᱵᱮᱨᱮᱫ ᱠᱟᱛᱮ ᱥᱚᱱᱚᱛᱮ ᱢᱮᱛᱟᱫᱮᱭᱟ, "ᱮᱭᱟ ᱥᱚᱱᱚᱛ, ᱤᱱᱟᱹ ᱜᱮᱞᱟᱝ ᱜᱟᱞᱢᱟᱨᱟᱣᱟ᱾ ᱵᱤᱪᱷᱱᱟᱹ ᱥᱟᱢᱴᱟᱣ ᱟᱴᱮᱫ ᱠᱟᱛᱮ ᱢᱟ ᱟᱢ ᱫᱚ ᱡᱟᱹᱯᱤᱫ ᱢᱮ, ᱤᱧ ᱫᱚᱧ ᱪᱟᱞᱟᱣ ᱞᱮᱱ ᱜᱮ, ᱦᱚᱯᱚᱱ ᱢᱟᱹᱭ ᱛᱤᱠᱤᱱᱟᱜ ᱡᱟᱦᱟᱱ ᱠᱟᱹᱢᱤ ᱨᱮ ᱡᱩᱫᱤᱧ ᱜᱚᱲᱚ ᱫᱟᱲᱮᱭᱟᱠᱤᱱ᱾" ᱤᱱᱟᱹ ᱠᱚ ᱢᱮᱱ ᱠᱟᱛᱮ ᱵᱟᱡᱚᱞᱮ ᱩᱰᱩᱠ ᱮᱱᱟ᱾ ᱠᱷᱟᱱ ᱥᱚᱱᱚᱛ ᱦᱚᱸ ᱵᱟᱦᱮᱨ ᱥᱮᱫ ᱮ ᱩᱰᱩᱠ ᱮᱱᱟ ᱟᱨ ᱵᱟᱡᱚᱞᱮ ᱢᱮᱛᱟᱫᱮᱭᱟ, "ᱮᱭᱟ ᱵᱟᱡᱚᱞ, ᱜᱟᱯᱟ ᱫᱚ ᱡᱟᱹᱱᱤᱡ ᱵᱟᱞᱟᱝ ᱧᱟᱯᱟᱢᱟ᱾ ᱫᱟᱲᱮᱭᱟᱜ ᱠᱷᱟᱱᱮᱢ ᱪᱤᱴᱷᱤ ᱠᱚᱢ ᱚᱞ ᱵᱷᱮᱡᱟᱣᱟᱹᱧᱟ᱾ ᱤᱧ ᱦᱚᱸ ᱚᱠᱛᱚ ᱠᱚᱧ ᱧᱟᱢ ᱞᱮᱠᱷᱟᱱ ᱥᱟᱱᱟᱢᱟᱜ ᱤᱧ ᱵᱟᱲᱟᱭ ᱦᱚᱪᱚ ᱢᱮᱭᱟ᱾" ᱵᱟᱡᱚᱞ ᱦᱚᱸ ᱥᱚᱱᱚᱛᱟᱜ ᱠᱟᱛᱷᱟ ᱨᱮ ᱥᱟᱭ ᱮᱢ ᱠᱟᱛᱮ ᱵᱟᱹᱭ ᱵᱟᱹᱭ ᱛᱮ ᱠᱩᱞᱦᱤ ᱥᱮᱫ ᱮ ᱢᱚᱦᱰᱟᱭᱮᱱᱟ᱾ ᱧᱩᱛ ᱨᱮᱜᱮ ᱟᱹᱰᱤ ᱥᱟᱺᱜᱤᱧ ᱦᱟᱹᱵᱤᱡ ᱥᱚᱱᱚᱛᱮ ᱠᱚᱭᱚᱜ ᱟᱠᱟᱫᱟ ᱵᱟᱡᱚᱞᱟᱜ ᱪᱟᱞᱟᱣ ᱮᱱ ᱦᱚᱨ ᱥᱮᱫ᱾ ᱵᱟᱡᱚᱞᱮ ᱪᱟᱞᱟᱣᱮᱱ ᱨᱮᱦᱚᱸ ᱟᱹᱰᱤ ᱜᱷᱟᱹᱲᱤᱡ ᱥᱚᱱᱚᱛᱮ ᱠᱚᱭᱚᱜ ᱟᱠᱟᱫ ᱛᱟᱦᱮᱱᱟ᱾ ᱠᱟᱲᱟᱝ ᱠᱟᱲᱟᱝ ᱧᱩᱛᱟᱹᱛ ᱥᱮᱨᱢᱟ ᱨᱮ ᱟᱹᱰᱤ ᱨᱤᱞᱤᱯᱷᱤᱞᱤ ᱛᱮᱨᱮ ᱛᱮᱥᱮ ᱤᱯᱤᱞ ᱠᱚ ᱧᱮᱞᱚᱜ ᱠᱟᱱᱟ᱾ ᱥᱚᱱᱚᱛ ᱮᱥᱠᱟᱨ ᱜᱮ ᱦᱮᱱᱟᱭ ᱛᱮᱪᱚ ᱪᱮᱫ ᱪᱚ ᱟᱹᱰᱤ ᱜᱷᱟᱹᱲᱤᱡ ᱵᱟᱦᱨᱮ ᱨᱮ ᱛᱤᱸᱜᱩ ᱠᱟᱛᱮ ᱥᱮᱨᱢᱟ ᱥᱮᱫ ᱮ ᱠᱚᱭᱚᱜ ᱟᱠᱟᱫ ᱛᱟᱦᱮᱱᱟ᱾ ᱟᱹᱰᱤ ᱫᱤᱱ ᱩᱱᱟᱹᱜ ᱨᱤᱞᱟᱹᱢᱟᱞᱟ ᱯᱷᱟᱨᱪᱟ ᱥᱟᱺᱦᱤᱡ ᱥᱮᱨᱢᱟ ᱤᱯᱤᱞ ᱵᱟᱝ ᱮ ᱧᱮᱞ ᱟᱠᱟᱫ ᱠᱚᱣᱟ᱾ ᱟᱹᱰᱤ ᱜᱷᱟᱹᱲᱤᱡ ᱛᱟᱭᱚᱢ ᱥᱚᱱᱚᱛ ᱵᱟᱹᱭ ᱵᱟᱹᱭ ᱛᱮ ᱠᱩᱲᱤᱭᱟᱹ ᱛᱮᱭ ᱵᱚᱞᱚᱭᱮᱱᱟ, ᱯᱟᱨᱠᱚᱢ ᱨᱮᱭ ᱜᱤᱛᱤᱡ ᱮᱱᱟ᱾ ᱯᱟᱨᱠᱚᱢ ᱨᱮᱭ ᱜᱤᱛᱤᱡ ᱟᱠᱟᱱ ᱨᱮᱦᱚᱸ ᱥᱚᱱᱚᱛᱟᱜ ᱢᱮᱫ ᱠᱤᱱ ᱨᱮ ᱪᱮᱫᱟᱜ ᱪᱚ ᱡᱟᱹᱯᱤᱫ ᱵᱟᱝ ᱦᱤᱡᱩᱜ ᱠᱟᱱ ᱛᱟᱭᱟ᱾ ᱩᱭᱦᱟᱹᱨ ᱦᱮᱡ ᱟᱭ ᱠᱟᱱᱟ ᱯᱟᱨᱚᱢ ᱟᱠᱟᱱ ᱫᱤᱱ ᱠᱚᱨᱮᱱᱟᱜ ᱠᱟᱛᱷᱟ, ᱩᱭᱦᱟᱹᱨ ᱦᱮᱡ ᱟᱭ ᱠᱟᱱᱟ ᱯᱳᱭᱞᱳ ᱱᱟᱢᱟᱞ ᱛᱮ ᱪᱟᱞᱟᱜ ᱨᱮᱱᱟᱜ ᱠᱟᱛᱷᱟ᱾ ᱟᱡ ᱡᱩᱫᱤ ᱩᱱ ᱡᱚᱦᱚᱜ ᱞᱩᱫᱟᱹ ᱫᱟᱫᱟ ᱛᱟᱠᱚ ᱥᱟᱶ ᱱᱟᱢᱟᱞ ᱛᱮ ᱵᱟᱝ ᱮ ᱪᱟᱞᱟᱣ ᱠᱚᱜᱼᱟ, ᱮᱸᱰᱮᱠᱷᱟᱱ ᱡᱟᱹᱱᱤᱡ ᱛᱮᱦᱮᱧ ᱱᱩᱱᱟᱹᱜ ᱦᱟᱹᱵᱤᱡ ᱫᱚ ᱵᱟᱝ ᱦᱩᱭ ᱠᱚᱜᱼᱟ᱾ ᱛᱮᱦᱮᱧ ᱠᱷᱚᱱ 8 ᱪᱟᱸᱫᱚ ᱢᱟᱲᱟᱝ ᱞᱩᱫᱟᱹ ᱛᱟᱠᱚ ᱥᱟᱶ ᱥᱚᱱᱚᱛ ᱱᱟᱢᱟᱞ ᱛᱮᱭ ᱪᱟᱞᱟᱣ ᱞᱮᱱᱟ ᱦᱩᱲᱩ ᱤᱨᱚᱜ ᱠᱟᱹᱢᱤ ᱢᱮᱱᱛᱮ᱾ ᱚᱱᱟ ᱱᱟᱢᱟᱞ ᱪᱟᱞᱟᱣ ᱜᱮ ᱟᱭᱟᱜ ᱡᱤᱭᱚᱱ ᱨᱮ ᱩᱱ ᱢᱟᱨᱟᱝ ᱧᱩᱛᱟᱹᱛ ᱮ ᱟᱹᱜᱩ ᱫᱟᱲᱮᱭᱟᱜᱼᱟ, ᱚᱱᱟ ᱫᱚ ᱟᱡ ᱛᱮᱦᱚᱸ ᱵᱟᱭ ᱵᱟᱲᱟᱭ ᱫᱟᱲᱮᱭᱟᱜ ᱛᱟᱦᱮᱱᱟ᱾ ᱡᱤᱭᱚᱱ ᱨᱮ ᱚᱠᱟ ᱦᱤᱞᱳᱜ ᱡᱮ ᱚᱠᱚᱭᱟᱜ ᱚᱠᱟ ᱫᱚᱥᱟ ᱦᱩᱭᱩᱜᱼᱟ, ᱚᱱᱟ ᱫᱚ ᱚᱠᱚᱭ ᱦᱚᱸ ᱵᱟᱝ ᱠᱚ ᱵᱩᱡᱽ ᱛᱤᱭᱳᱜ ᱫᱟᱲᱮᱭᱟᱜᱼᱟ᱾ ᱱᱚᱝᱠᱟ ᱦᱟᱱᱟ ᱱᱟᱣᱟ ᱩᱭᱦᱟᱹᱨ ᱩᱭᱦᱟᱹᱨ ᱛᱮ ᱥᱚᱱᱚᱛᱟᱜ ᱢᱮᱫ ᱠᱤᱱ ᱨᱮ ᱛᱤᱱ ᱨᱮ ᱪᱚ ᱡᱟᱹᱯᱤᱫ ᱥᱮᱴᱮᱨᱮᱱᱟ, ᱟᱡ ᱦᱚᱸ ᱵᱟᱝ ᱮ ᱵᱟᱰᱟᱭ ᱫᱟᱲᱮᱭᱟᱫᱟ᱾ ᱟᱪᱠᱟ ᱜᱮ ᱪᱮᱫ ᱨᱮᱱᱟᱜ ᱥᱟᱰᱮ ᱛᱮᱪᱚ ᱥᱚᱱᱚᱛ ᱮ ᱮᱵᱷᱮᱱ ᱜᱚᱫ ᱮᱱᱟ᱾ ᱮᱵᱷᱮᱱ ᱠᱟᱛᱮ ᱵᱟᱦᱮᱨ ᱥᱮᱫ ᱮ ᱩᱰᱩᱠ ᱮᱱᱟ᱾ ᱧᱮᱞ ᱫᱚᱭ ᱵᱷᱳᱨ ᱜᱚᱫ ᱟᱠᱟᱱᱟ᱾ ᱟᱹᱛᱩ ᱥᱮᱫ ᱨᱮ ᱥᱤᱢ ᱠᱚᱠᱚ ᱠᱩᱠᱲᱩᱭᱮᱫᱟ᱾ ᱵᱟᱝ, ᱵᱟᱝ, ᱟᱫᱚ ᱵᱤᱞᱚᱢ ᱵᱟᱝ ᱜᱟᱱᱚᱜᱼᱟ᱾ ᱥᱚᱱᱚᱛ ᱟᱭᱟᱜ ᱥᱟᱯᱟᱵ ᱠᱚ ᱛᱷᱩᱞᱭᱟᱹᱜ ᱨᱮ ᱥᱟᱢᱵᱟᱣ ᱥᱟᱹᱛ ᱠᱟᱛᱮᱭ ᱩᱰᱩᱠ ᱮᱱᱟ᱾